ᱡᱚᱦᱟᱨ ᱜᱮ ᱜᱟᱛᱮ ᱠᱚ, ᱪᱮᱫ ᱟᱯᱮᱭᱟᱜ ᱚᱲᱟᱜ ᱨᱮᱦᱚᱸ ᱵᱤᱡᱽᱞᱤ ᱨᱮᱱᱟᱜ ᱠᱟᱱᱮᱠᱥᱚᱱ ᱢᱮᱱᱟᱜᱼᱟ? ᱪᱮᱫ ᱟᱯᱮ ᱦᱚᱸ ᱞᱟᱭᱤᱱ ᱛᱮ ᱵᱚᱞ ᱯᱮ ᱡᱩᱞᱮᱫ ᱜᱮᱭᱟ? ᱛᱚ ᱥᱟᱵᱫᱷᱟᱱᱚᱜ ᱛᱟᱵᱚᱱ ᱯᱮ, ᱟᱨ ᱵᱟᱝᱠᱷᱟᱱ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ ᱟᱨ ᱵᱤᱡᱽᱞᱤ ᱵᱤᱵᱷᱟᱜᱽ ᱢᱤᱫᱴᱮᱡ ᱱᱳᱴᱤᱥ ᱮ ᱵᱷᱮᱡᱟᱣ ᱫᱟᱲᱮᱭᱟᱯᱮᱭᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ, ᱛᱟᱵ ᱜᱮᱵᱚᱱ ᱵᱟᱲᱟᱭ ᱫᱟᱲᱮᱭᱟᱜᱼᱟ ᱠᱤ ᱚᱱᱟ ᱪᱮᱫ ᱜᱟᱹᱞᱛᱤ ᱠᱟᱱᱟ ᱡᱟᱦᱟᱸ ᱵᱟᱵᱚᱱ ᱜᱟᱹᱞᱛᱤᱭᱟ᱾ ᱛᱚ ᱥᱟᱱᱟᱢᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ, ᱟᱨ ᱥᱟᱱᱛᱷᱟᱞᱤ ᱨᱮᱱᱟᱜ ᱯᱷᱟᱨᱥᱴ ᱚᱱᱠᱟᱱᱟᱜ ᱵᱷᱤᱰᱤᱭᱳ ᱠᱟᱱᱟ ᱡᱟᱦᱟᱸ ᱫᱚ ᱵᱤᱡᱽᱞᱤ ᱠᱷᱚᱱ ᱨᱤᱞᱮᱴᱮᱰ ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱠᱟᱵᱷᱟᱨ ᱦᱩᱭ ᱟᱠᱟᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱤᱛᱚᱜ ᱟᱵᱚᱣᱟᱜ ᱡᱷᱟᱲᱠᱷᱚᱸᱰ ᱨᱮᱱᱟᱜ ᱡᱟᱦᱟᱸ ᱛᱤᱱᱟᱹᱜ ᱜᱮ ᱥᱩᱫᱩᱨᱵᱚᱨᱛᱤ ᱮᱞᱟᱠᱟ ᱢᱮᱱᱟᱜᱼᱟ, ᱦᱟᱨᱮᱠ ᱮᱞᱟᱠᱟ ᱨᱮ ᱵᱤᱡᱽᱞᱤ ᱫᱚ ᱯᱚᱦᱪᱟᱣ ᱪᱩᱠᱟᱹᱣ ᱟᱠᱟᱱᱟ᱾ ᱪᱟᱦᱮ ᱚᱱᱟ ᱫᱚ ᱡᱟᱦᱟᱸ ᱛᱤᱱ ᱢᱟᱨᱟᱝ ᱟᱛᱳ ᱜᱮ ᱢᱮᱱᱟᱜᱼᱟ, ᱠᱟᱹᱴᱤᱡ ᱠᱷᱚᱱ ᱠᱟᱹᱴᱤᱡ ᱟᱛᱳ ᱨᱮᱦᱚᱸ, ᱚᱱᱠᱟᱱᱟᱜ ᱟᱛᱳ ᱡᱟᱦᱟᱸ ᱫᱚ ᱵᱩᱨᱩ ᱫᱤᱥᱚᱢ ᱠᱟᱱᱟ, ᱚᱸᱰᱮ ᱦᱚᱸ ᱱᱤᱛᱚᱜ ᱫᱚ ᱵᱤᱡᱽᱞᱤ ᱯᱚᱦᱪᱟᱣ ᱪᱩᱠᱟᱹᱣ ᱟᱠᱟᱱᱟ᱾ ᱦᱟᱨᱮᱠ ᱦᱚᱲ ᱱᱤᱛᱚᱜ ᱫᱚ ᱵᱤᱡᱽᱞᱤ ᱟᱵᱚ ᱵᱚᱱ ᱡᱩᱞᱮᱫ ᱜᱮᱭᱟ, ᱟᱨ ᱦᱟᱨᱮᱠ ᱦᱚᱲ ᱱᱤᱛᱚᱜ ᱫᱚ ᱢᱟᱨᱥᱟᱞ ᱨᱮ ᱛᱟᱦᱮᱱ ᱨᱮᱱᱟᱜ ᱟᱫᱚᱛ ᱯᱟᱲᱟᱣ ᱪᱩᱠᱟᱹᱣ ᱟᱠᱟᱱ ᱛᱟᱵᱚᱱᱟ᱾ ᱞᱮᱠᱤᱱ ᱜᱟᱛᱮ ᱠᱚ, ᱫᱤᱥᱟᱹᱭ ᱛᱟᱵᱚᱱ ᱯᱮ ᱚᱱᱟ ᱫᱤᱱ, ᱡᱤᱥ ᱥᱚᱢᱚᱭ ᱡᱚᱛᱚ ᱥᱟᱱᱛᱷᱟᱞ ᱦᱚᱲᱟᱜ ᱦᱟᱡᱟᱨ ᱦᱟᱡᱟᱨ ᱠᱟᱛᱮ ᱵᱤᱞ ᱦᱮᱡ ᱞᱮᱱᱟ, ᱵᱤᱡᱽᱞᱤ ᱨᱮᱱᱟᱜ ᱵᱤᱞ ᱦᱮᱡ ᱞᱮᱱᱟ, ᱡᱟᱦᱟᱸ ᱚᱠᱚᱭᱟᱜ ᱫᱚ 40,000 ᱛᱟᱦᱮᱸ ᱞᱮᱱᱟ, ᱚᱠᱚᱭᱟᱜ ᱫᱚ 50,000 ᱛᱟᱦᱮᱸ ᱞᱮᱱᱟ, ᱚᱠᱚᱭᱟᱜ ᱫᱚ 60,000 ᱛᱟᱦᱮᱸ ᱞᱮᱱᱟ, ᱟᱨ ᱚᱠᱚᱭᱟᱜ ᱫᱚ 70,000 ᱛᱟᱦᱮᱸ ᱞᱮᱱᱟ᱾ ᱜᱟᱛᱮ ᱠᱚ, ᱩᱱ ᱥᱚᱢᱚᱭ ᱟᱵᱚ ᱥᱟᱱᱛᱷᱟᱞ ᱩᱱᱟᱹᱜ ᱜᱟᱱ ᱯᱟᱭᱥᱟ ᱚᱠᱟ ᱨᱮᱵᱚᱱ ᱧᱟᱢ ᱠᱮᱭᱟ? ᱪᱮᱫᱟᱜ ᱥᱮ ᱡᱟᱦᱟᱸ ᱨᱮᱸᱜᱮᱡ ᱦᱚᱲ ᱠᱚ ᱛᱟᱦᱮᱸ ᱞᱮᱱᱟ, ᱡᱟᱦᱟᱸ ᱨᱮᱸᱜᱮᱡ ᱦᱚᱲ ᱢᱮᱱᱟᱜ ᱵᱚᱱᱟ, 50-60 ᱦᱟᱡᱟᱨ ᱫᱚ ᱟᱹᱰᱤ ᱢᱟᱨᱟᱝ ᱮᱢᱟᱣᱩᱱᱴ ᱠᱟᱱᱟ ᱟᱵᱚ ᱞᱟᱹᱜᱤᱫ ᱫᱚ᱾ ᱞᱮᱠᱤᱱ ᱱᱚᱣᱟ ᱡᱟᱦᱟᱸ ᱵᱤᱞ ᱛᱟᱦᱮᱸ ᱞᱮᱱᱟ, ᱟᱵᱚᱨᱮᱱ ᱡᱷᱟᱲᱠᱷᱚᱸᱰ ᱥᱚᱨᱠᱟᱨ ᱱᱚᱣᱟ ᱵᱤᱞ ᱫᱚᱭ ᱢᱟᱯᱷ ᱠᱮᱫ ᱛᱟᱵᱚᱱᱟ᱾ ᱟᱨ ᱱᱤᱛᱚᱜ 200 ᱤᱭᱩᱱᱤᱴ ᱦᱟᱹᱵᱤᱡ ᱟᱵᱚ ᱫᱚ ᱯᱷᱨᱤ ᱮ ᱮᱢ ᱠᱟᱜ ᱵᱚᱱᱟ᱾ ᱢᱮᱱ ᱫᱟᱲᱮᱭᱟᱜᱼᱟ ᱵᱚᱱ ᱠᱤ 200 ᱤᱭᱩᱱᱤᱴ ᱫᱚ ᱟᱵᱚ ᱠᱳᱭ ᱯᱚᱭᱥᱟ ᱵᱟᱝ ᱞᱟᱜᱟᱣ ᱵᱚᱱᱟ, ᱟᱜᱟᱨ 200 ᱤᱭᱩᱱᱤᱴ ᱛᱟᱠ ᱟᱵᱚ ᱵᱚᱱ ᱡᱮᱨᱮᱫ ᱮᱫᱟ ᱢᱮᱱᱠᱷᱟᱱ᱾ ᱞᱮᱠᱤᱱ ᱥᱟᱵᱫᱷᱟᱱ ᱛᱟᱦᱮᱱ ᱨᱮᱱᱟᱜ ᱢᱤᱫᱴᱮᱡ ᱠᱟᱛᱷᱟ ᱠᱟᱱᱟ, ᱟᱨ ᱱᱚᱣᱟ ᱵᱷᱤᱰᱤᱭᱳ ᱨᱮᱜᱮ ᱚᱱᱟ ᱦᱚᱸᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ 200 ᱤᱭᱩᱱᱤᱴ ᱫᱚ ᱚᱠᱚᱭ ᱯᱷᱨᱤ ᱮᱢ ᱠᱟᱣᱟᱫ ᱠᱚᱣᱟᱭ᱾ 200 ᱤᱭᱩᱱᱤᱴ ᱫᱚ ᱟᱵᱚ ᱡᱟᱦᱟᱸᱭ ᱢᱮᱱᱟᱜ ᱵᱚᱱᱟ ᱨᱮᱸᱜᱮᱡ ᱦᱚᱲ, ᱡᱚᱛᱚ ᱦᱚᱲᱟᱜ 200 ᱤᱭᱩᱱᱤᱴ ᱫᱚ ᱯᱷᱨᱤ ᱜᱮᱭᱟ᱾ ᱟᱨ ᱚᱱᱟ ᱫᱚ ᱦᱩᱭᱩᱜ ᱠᱟᱱᱟ ᱰᱚᱢᱮᱥᱴᱤᱠ ᱣᱟᱞᱟ᱾ ᱰᱚᱢᱮᱥᱴᱤᱠ ᱫᱚ ᱢᱚᱛᱞᱚᱵ ᱦᱩᱭᱩᱜ ᱠᱟᱱᱟ ᱚᱲᱟᱜ ᱨᱮ ᱡᱟᱦᱟᱸ ᱵᱤᱡᱽᱞᱤ ᱵᱚᱱ ᱩᱯᱭᱳᱜᱽ ᱫᱟ, ᱚᱱᱟ ᱞᱟᱹᱜᱤᱫ ᱯᱷᱨᱤ ᱢᱮᱱᱟᱜᱼᱟ᱾ ᱟᱜᱟᱨ ᱟᱢᱟᱜ ᱠᱳᱭ ᱫᱚᱠᱟᱱ ᱢᱮᱱᱟᱜᱼᱟ, ᱛᱚ ᱚᱱᱟ ᱫᱚ ᱦᱩᱭᱩᱜ ᱠᱟᱱᱟ ᱠᱚᱢᱟᱨᱥᱤᱭᱟᱞ᱾ ᱟᱨ ᱠᱚᱢᱟᱨᱥᱤᱭᱟᱞ ᱞᱟᱹᱜᱤᱫ ᱫᱚ 1 ᱤᱭᱩᱱᱤᱴ ᱦᱚᱸ ᱡᱟᱦᱟᱸ JVNL ᱢᱮᱱᱟᱭᱟ, ᱚᱱᱟ ᱫᱚ ᱯᱷᱨᱤ ᱵᱟᱭ ᱮᱢ ᱠᱟᱜ ᱵᱚᱱᱟ᱾ ᱜᱟᱛᱮ ᱠᱚ, ᱛᱤᱦᱤᱧ ᱟᱹᱰᱤ ᱢᱚᱛᱞᱚᱵ ᱨᱟᱹᱥᱠᱟᱹ ᱠᱚ ᱦᱚᱲ ᱠᱚ ᱵᱩᱡᱷᱟᱹᱣᱮᱫ ᱛᱟᱦᱮᱱᱟ ᱠᱤ ᱡᱟᱦᱟᱸ ᱡᱚᱛᱚ ᱦᱚᱲᱟᱜ ᱵᱤᱡᱽᱞᱤ ᱵᱤᱞ ᱢᱟᱯᱷ ᱮᱱᱟ, ᱡᱟᱦᱟᱸ ᱫᱚ ᱚᱠᱚᱭᱟᱜ 40, 50, 60, 70 ᱦᱟᱡᱟᱨ ᱠᱟᱛᱮ ᱵᱤᱞ ᱛᱟᱦᱮᱸ ᱞᱮᱱᱟ, ᱟᱨ ᱛᱤᱦᱤᱧ ᱩᱱᱠᱩᱣᱟᱜ ᱡᱤᱨᱳ ᱵᱤᱞ ᱢᱮᱱᱟᱜᱼᱟ᱾ ᱟᱨ ᱱᱚᱣᱟ ᱜᱮ ᱥᱟᱱᱟᱢ ᱠᱷᱚᱱ ᱨᱟᱹᱥᱠᱟᱹ ᱨᱮᱱᱟᱜ ᱟᱨ ᱨᱟᱦᱟᱛ ᱨᱮᱱᱟᱜ ᱠᱟᱛᱷᱟ ᱫᱚ ᱠᱟᱱᱟ᱾ ᱞᱮᱠᱤᱱ ᱱᱤᱛ ᱦᱚᱸ 200 ᱭᱩᱱᱤᱴ ᱯᱷᱨᱤ ᱨᱮᱦᱚᱸ ᱥᱟᱵᱫᱷᱟᱱ ᱵᱟᱯᱮ ᱛᱟᱦᱮᱸᱭᱮᱱᱟ, ᱥᱟᱵᱫᱷᱟᱱᱤ ᱵᱟᱯᱮ ᱵᱟᱨᱛᱟᱣ ᱠᱮᱫᱟ, ᱢᱮᱱᱠᱷᱟᱱ ᱫᱚ ᱟᱯᱮᱭᱟᱜ ᱵᱤᱞ ᱦᱚᱸ ᱦᱮᱡ ᱫᱟᱲᱮᱭᱟᱜᱼᱟ᱾ ᱟᱨ ᱚᱱᱟ ᱵᱤᱞ ᱢᱤᱫᱴᱮᱡ ᱟᱹᱰᱤ ᱢᱟᱨᱟᱝ ᱮᱢᱟᱣᱩᱱᱴ ᱨᱮ ᱦᱩᱭ ᱫᱟᱲᱮᱭᱟᱜᱼᱟ, ᱟᱨ ᱚᱱᱟ ᱮᱢᱚᱜ ᱛᱮᱦᱚᱸ ᱟᱹᱰᱤ ᱢᱟᱨᱟᱝ ᱫᱤᱠᱠᱟᱛ ᱯᱮ ᱵᱩᱡᱷᱟᱹᱣ ᱫᱟᱲᱮᱭᱟᱜᱼᱟ᱾ ᱟᱨ ᱱᱚᱣᱟ ᱵᱤᱡᱽᱞᱤ ᱵᱤᱞ ᱫᱚ ᱚᱠᱚᱭ ᱥᱚᱨᱠᱟᱨ ᱦᱚᱸ ᱵᱟᱭ ᱢᱟᱯᱷ ᱠᱟᱛᱟ ᱵᱚᱱᱟ᱾ ᱛᱚ ᱚᱱᱟᱛᱮ ᱥᱟᱵᱫᱷᱟᱱ ᱛᱟᱦᱮᱱ ᱨᱮᱱᱟᱜ ᱡᱟᱹᱨᱩᱨᱟᱛ ᱢᱮᱱᱟᱜᱼᱟ᱾ ᱜᱟᱛᱮ ᱠᱚ, ᱛᱤᱦᱤᱧ ᱟᱵᱚ ᱥᱟᱱᱛᱷᱟᱞ ᱟᱛᱳ ᱫᱤᱥᱚᱢ ᱨᱮ ᱡᱟᱦᱟᱸ ᱚᱲᱟᱜ ᱨᱮᱜᱮ ᱵᱤᱡᱽᱞᱤ ᱢᱮᱱᱟᱜᱼᱟ, ᱟᱭᱢᱟ ᱜᱟᱱ ᱦᱚᱲᱟᱜ ᱡᱟᱦᱟᱸ ᱞᱟᱭᱤᱱ ᱢᱮᱱᱟᱜᱼᱟ, ᱚᱱᱟ ᱫᱚ ᱰᱤᱥᱠᱟᱱᱮᱠᱴ ᱪᱩᱠᱟᱹᱣ ᱠᱟᱱᱟ᱾ ᱰᱤᱥᱠᱟᱱᱮᱠᱴ ᱢᱚᱛᱞᱚᱵ LD ᱦᱩᱭ ᱪᱩᱠᱟᱹᱣ ᱠᱟᱱᱟ᱾ LD ᱫᱚ ᱪᱮᱫ ᱵᱚᱱ ᱢᱮᱛᱟᱜ ᱠᱟᱱᱟ? ᱢᱚᱛᱞᱚᱵ ᱦᱩᱭᱩᱜ ᱠᱟᱱᱟ ᱞᱟᱭᱤᱱ ᱰᱤᱥᱠᱟᱱᱮᱠᱴ᱾ ᱞᱟᱭᱤᱱ ᱰᱤᱥᱠᱟᱱᱮᱠᱴ ᱢᱚᱛᱞᱚᱵ ᱡᱮᱞᱮᱠᱟ ᱟᱵᱚ ᱞᱟᱦᱟ ᱢᱤᱴᱟᱨ ᱠᱚ ᱮᱢ ᱠᱟᱜ ᱵᱚᱱ ᱛᱟᱦᱮᱱᱟ, ᱯᱩᱨᱟᱹ ᱠᱮ ᱯᱩᱨᱟᱹ ᱥᱮᱴᱟᱯ ᱞᱮᱠᱟᱛᱮ ᱠᱚ ᱞᱟᱜᱟᱣᱟᱜ ᱵᱚᱱ ᱛᱟᱦᱮᱱᱟ᱾ ᱱᱤᱛᱚᱜ ᱟᱭᱢᱟ ᱜᱟᱱ ᱡᱟᱦᱟᱸ ᱥᱟᱱᱛᱷᱟᱞ ᱟᱛᱳ ᱚᱲᱟᱜ ᱨᱮ ᱡᱟᱦᱟᱸ ᱢᱤᱴᱟᱨ ᱜᱮ ᱵᱟᱹᱱᱩᱜᱼᱟ, ᱡᱟᱦᱟᱸᱭ ᱫᱚ ᱰᱟᱭᱨᱮᱠᱴ ᱞᱟᱭᱤᱱ ᱠᱚ ᱡᱩᱞ ᱮᱫᱟ, ᱰᱟᱭᱨᱮᱠᱴ ᱞᱟᱭᱤᱱ ᱠᱚ ᱡᱩᱞ ᱮᱫᱟ, ᱟᱨ ᱱᱚᱝᱠᱟ ᱨᱮᱫᱚ ᱟᱹᱰᱤ ᱢᱟᱨᱟᱝ ᱯᱨᱚᱵᱞᱮᱢ ᱨᱮᱵᱚᱱ ᱯᱟᱲᱟᱣ ᱫᱟᱲᱮᱭᱟᱜᱼᱟ᱾ ᱡᱟᱵ ᱵᱤᱡᱽᱞᱤ ᱵᱤᱵᱷᱟᱜᱽ ᱨᱮᱱ ᱠᱳᱭ ᱵᱷᱤ ᱚᱫᱷᱤᱠᱟᱨᱤ ᱟᱜᱟᱨ ᱚᱲᱟᱜ ᱨᱮ ᱪᱮᱠ ᱞᱟᱹᱜᱤᱫ ᱛᱮᱠᱚ ᱦᱮᱡ ᱮᱱᱟ, ᱢᱮᱱᱠᱷᱟᱱ ᱟᱨ ᱟᱵᱚᱣᱟᱜ ᱡᱟᱦᱟᱸ ᱠᱚᱱᱡᱩᱢᱟᱨ ᱱᱟᱢᱵᱟᱨ, ᱟᱵᱚ ᱦᱟᱨᱮᱠ ᱦᱚᱲ ᱢᱤᱫᱴᱮᱱ ᱱᱟᱢᱵᱟᱨ ᱠᱚ ᱮᱢ ᱠᱟᱜ ᱵᱚᱱᱟ, ᱡᱟᱦᱟᱸ ᱫᱚ ᱠᱚᱱᱡᱩᱢᱟᱨ ᱱᱟᱢᱵᱟᱨ ᱢᱮᱱᱛᱮ ᱵᱚᱱ ᱵᱟᱲᱟᱭᱟ᱾ ᱟᱨ ᱚᱱᱟ ᱱᱟᱢᱵᱟᱨ ᱟᱜᱟᱨ ᱟᱵᱚ ᱚᱱᱟ ᱱᱟᱢᱵᱟᱨ ᱛᱮᱵᱚᱱ ᱪᱮᱠ ᱠᱮᱫᱟ, ᱢᱮᱱᱠᱷᱟᱱ ᱫᱚ ᱟᱵᱚᱣᱟᱜ ᱡᱟᱦᱟᱸ ᱞᱟᱭᱤᱱ ᱢᱮᱱᱟᱜᱼᱟ, ᱚᱱᱟ ᱫᱚ ᱰᱤᱥᱠᱟᱱᱮᱠᱴ ᱮ ᱞᱟᱹᱭᱟ᱾ ᱡᱟᱦᱟᱸᱭ ᱟᱜᱟᱨ ᱢᱤᱴᱟᱨ ᱵᱟᱹᱱᱩᱜ ᱛᱟᱠᱚᱣᱟ ᱢᱮᱱᱠᱷᱟᱱ ᱚᱲᱟᱜ ᱨᱮ, ᱛᱚ ᱩᱱᱠᱩᱣᱟᱜ ᱞᱟᱭᱤᱱ ᱰᱤᱥᱠᱟᱱᱮᱠᱴ ᱮ ᱞᱟᱹᱭᱮᱫᱟ᱾ ᱟᱨ ᱞᱟᱭᱤᱱ ᱰᱤᱥᱠᱟᱱᱮᱠᱴ ᱢᱚᱛᱞᱚᱵ ᱟᱢᱟᱜ ᱡᱟᱦᱟᱸ ᱵᱤᱵᱷᱟᱜᱽ ᱠᱮ ᱛᱚᱨᱚᱯ ᱥᱮ ᱠᱷᱚᱱ ᱫᱚ ᱟᱢᱟᱜ ᱞᱟᱭᱤᱱ ᱫᱚ ᱵᱚᱱᱫ ᱪᱩᱠᱟᱹᱣ ᱠᱟᱱᱟ᱾ ᱟᱜᱟᱨ ᱟᱢ ᱱᱤᱛᱮᱢ ᱡᱩᱞ ᱞᱮᱫᱟ ᱵᱤᱡᱽᱞᱤ, ᱱᱤᱛᱮᱢ ᱡᱮᱨᱮᱫ ᱮᱫᱟ ᱟᱭᱢᱟ ᱜᱟᱱ ᱵᱚᱞ, ᱚᱱᱟ ᱫᱚ ᱢᱤᱫᱴᱮᱡ ᱟᱢ ᱫᱚ ᱜᱮᱨ ᱠᱟᱱᱩᱱᱤ ᱛᱟᱹᱨᱤᱠᱮ ᱛᱮᱢ ᱡᱮᱨᱮᱫ ᱮᱫᱟ᱾ ᱱᱚᱝᱠᱟ ᱨᱮ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ᱾ ᱟᱨ ᱡᱟᱦᱟᱸᱭ ᱵᱤᱡᱽᱞᱤ ᱵᱤᱵᱷᱟᱜᱽ ᱨᱮᱱ ᱡᱟᱦᱟᱸᱭ ᱟᱜᱟᱨ ᱠᱳᱭ ᱵᱷᱤ ᱚᱯᱷᱤᱥᱟᱨ, SDO ᱭᱟ ᱛᱚ ᱠᱳᱭ ᱵᱷᱤ ᱚᱫᱷᱤᱠᱟᱨᱤ ᱟᱜᱟᱨ ᱦᱮᱡ ᱮᱱᱟ, ᱢᱮᱱᱠᱷᱟᱱ ᱱᱚᱝᱠᱟ ᱡᱟᱸᱪ ᱨᱮ ᱧᱟᱢ ᱠᱮᱫᱟ, ᱢᱮᱱᱠᱷᱟᱱ ᱫᱚ ᱟᱹᱰᱤ ᱢᱟᱨᱟᱝ ᱡᱩᱨᱢᱟᱱᱟ ᱠᱚ ᱞᱟᱜᱟᱣ ᱫᱟᱲᱮᱭᱟᱵᱚᱱᱟ ᱟᱨ ᱟᱵᱚ ᱡᱮᱞ ᱪᱟᱞᱟᱜ ᱦᱚᱸ ᱦᱩᱭ ᱫᱟᱲᱮᱭᱟᱵᱚᱱᱟ᱾ ᱛᱚ ᱚᱱᱟᱛᱮ ᱡᱟᱦᱟᱸᱭ ᱨᱮᱭᱟᱜ ᱟᱜᱟᱨ ᱢᱤᱴᱟᱨ ᱠᱷᱟᱨᱟᱯ ᱜᱮᱭᱟ, ᱛᱚ ᱥᱟᱱᱟᱢ ᱠᱷᱚᱱ ᱞᱟᱦᱟᱨᱮ ᱡᱟᱦᱟᱸᱭᱟᱜ ᱪᱮᱠ ᱛᱟᱵᱚᱱ ᱯᱮ ᱠᱚᱱᱡᱩᱢᱟᱨ ᱱᱟᱢᱵᱟᱨ ᱠᱷᱚᱱ, ᱟᱨ ᱚᱱᱟ ᱪᱮᱠ ᱨᱮ ᱟᱜᱟᱨ ᱟᱯᱮ LD ᱯᱮ ᱧᱟᱢ ᱠᱮᱫᱟ, ᱢᱮᱱᱠᱷᱟᱱ LD ᱯᱮ ᱧᱟᱢ ᱠᱮᱫᱟ, ᱢᱤᱴᱟᱨ ᱰᱤᱥᱠᱟᱱᱮᱠᱴ ᱯᱮ ᱧᱟᱢ ᱠᱮᱫᱟ, ᱢᱮᱱᱠᱷᱟᱱ ᱛᱚ ᱥᱟᱱᱟᱢ ᱠᱷᱚᱱ ᱞᱟᱦᱟᱨᱮ ᱵᱤᱡᱽᱞᱤ ᱵᱤᱵᱷᱟᱜᱽ ᱨᱮ ᱢᱤᱫᱴᱮᱡ ᱟᱵᱮᱫᱚᱱ ᱚᱞ ᱛᱟᱵᱚᱱ ᱯᱮ, ᱟᱨ ᱚᱱᱟ ᱟᱵᱮᱫᱚᱱ ᱠᱮ ᱛᱷᱨᱩ ᱵᱤᱡᱽᱞᱤ ᱵᱤᱵᱷᱟᱜᱽ ᱠᱷᱚᱱ ᱱᱟᱭᱟ ᱢᱤᱫᱴᱮᱡ ᱢᱤᱴᱟᱨ ᱨᱮᱱᱟᱜ ᱰᱤᱢᱟᱱᱰ ᱛᱟᱵᱚᱱ ᱯᱮ᱾ ᱟᱨ ᱚᱱᱟ ᱢᱤᱴᱟᱨ ᱡᱟᱵ ᱟᱵᱚ ᱠᱚ ᱤᱥᱩ ᱟᱵᱚᱱᱟ, ᱛᱟᱵ ᱟᱵᱚᱣᱟᱜ ᱢᱤᱴᱟᱨ ᱨᱮ ᱡᱟᱦᱟᱸ ᱛᱤᱱᱟᱹᱜ ᱨᱤᱰᱤᱝ ᱦᱤᱡᱩᱜ ᱠᱟᱱᱟ, ᱚᱱᱟ ᱨᱤᱰᱤᱝ ᱠᱮ ᱦᱤᱥᱟᱹᱵ ᱛᱮ ᱟᱵᱚ ᱱᱚᱣᱟ ᱦᱚᱸ ᱡᱟᱱᱠᱟᱨᱤ ᱛᱟᱦᱮᱱ ᱪᱮ ᱠᱤ ᱟᱵᱚᱣᱟᱜ ᱡᱟᱦᱟᱸ ᱞᱟᱭᱤᱱ ᱢᱮᱱᱟᱜᱼᱟ, ᱚᱱᱟ ᱫᱚ ᱪᱮᱫ ᱴᱟᱭᱤᱯ ᱠᱟᱱᱟ᱾ ᱟᱵᱚ ᱴᱷᱮᱡ ᱫᱚ ᱥᱟᱱᱟᱢ ᱠᱷᱚᱱ ᱞᱟᱦᱟᱨᱮ ᱡᱟᱦᱟᱸ ᱛᱤᱱᱟᱹᱜ ᱜᱮ ᱟᱛᱳ ᱨᱮ ᱞᱟᱭᱤᱱ ᱦᱤᱡᱩᱜ ᱠᱟᱱᱟ, ᱚᱱᱟ ᱫᱚ ᱴᱩ ᱯᱷᱮᱡᱽ ᱛᱟᱦᱮᱱ ᱠᱟᱱᱟ, ᱛᱷᱨᱤ ᱯᱷᱮᱡᱽ ᱫᱚ ᱵᱟᱝ ᱛᱟᱦᱮᱱ ᱠᱟᱱᱟ, ᱴᱩ ᱯᱷᱮᱡᱽ ᱛᱟᱦᱮᱱ ᱠᱟᱱᱟ, ᱢᱚᱛᱞᱚᱵ ᱵᱟᱨᱭᱟ ᱛᱟᱨ ᱛᱟᱦᱮᱱ ᱠᱟᱱᱟ᱾ ᱟᱨ ᱴᱩ ᱯᱷᱮᱡᱽ ᱣᱟᱞᱟ ᱡᱟᱦᱟᱸ ᱞᱟᱭᱤᱱ ᱛᱟᱦᱮᱱ ᱠᱟᱱᱟ, ᱚᱱᱟ ᱫᱚ 440 ᱵᱷᱳᱞᱴ ᱣᱟᱞᱟ ᱞᱟᱭᱤᱱ ᱛᱟᱦᱮᱱ ᱠᱟᱱᱟ᱾ ᱞᱮᱠᱤᱱ ᱟᱵᱚ ᱡᱟᱦᱟᱸ ᱚᱲᱟᱜ ᱨᱮ ᱯᱟᱣᱟᱨ ᱛᱤᱱᱟᱹᱜ ᱵᱚᱱ ᱦᱟᱛᱟᱣ ᱠᱟᱜᱼᱟ, ᱠᱟᱱᱮᱠᱥᱚᱱ ᱦᱟᱛᱟᱣ ᱜᱷᱟᱹᱲᱤᱡ ᱟᱭᱢᱟ ᱜᱟᱱ ᱥᱟᱱᱛᱟᱲ ᱦᱚᱲ ᱫᱚ ᱟᱛᱳ ᱫᱤᱥᱚᱢ ᱨᱮ ᱟᱵᱚ ᱫᱚ ᱠᱟᱱᱮᱠᱥᱚᱱ ᱫᱚ ᱵᱟᱵᱚᱱ ᱦᱟᱛᱟᱣ ᱠᱟᱜᱼᱟ᱾ ᱰᱟᱭᱨᱮᱠᱴ ᱩᱱᱠᱩ ᱫᱚᱠᱚ ᱦᱮᱡ ᱮᱱᱟ ᱟᱨ ᱯᱩᱨᱟᱹ ᱠᱮ ᱯᱩᱨᱟᱹ ᱢᱤᱴᱟᱨ ᱞᱟᱜᱟᱣ ᱠᱟᱛᱮ ᱠᱚ ᱪᱟᱞᱟᱣ ᱮᱱᱟ᱾ ᱟᱨ ᱛᱤᱱᱟᱹᱜ ᱠᱤᱞᱳ ᱣᱟᱴ ᱨᱮᱱᱟᱜ ᱟᱵᱚ ᱤᱭᱟᱹ ᱵᱚᱱ ᱦᱟᱛᱟᱣ ᱠᱟᱜᱼᱟ, ᱢᱚᱛᱞᱚᱵ ᱠᱟᱱᱮᱠᱥᱚᱱ ᱵᱚᱱ ᱦᱟᱛᱟᱣ ᱠᱟᱜᱼᱟ, ᱚᱱᱟ ᱫᱚ ᱦᱟᱸᱰᱮ ᱢᱮᱱᱥᱚᱱ ᱢᱮᱱᱟᱜᱼᱟ, ᱭᱟ ᱛᱚ ᱟᱵᱚᱣᱟᱜ ᱡᱟᱦᱟᱸ ᱢᱤᱴᱟᱨ ᱢᱮᱱᱟᱜᱼᱟ, ᱚᱱᱟ ᱢᱤᱴᱟᱨ ᱨᱮ ᱟᱵᱚ ᱫᱚᱭ ᱞᱟᱹᱭ ᱵᱚᱱᱟ ᱠᱤ ᱛᱤᱱᱟᱹᱜ ᱠᱤᱞᱳ ᱣᱟᱴ ᱨᱮ ᱟᱵᱚ ᱵᱚᱱ ᱦᱟᱛᱟᱣ ᱠᱟᱜᱼᱟ, ᱭᱟ ᱛᱚ ᱟᱵᱚᱣᱟᱜ ᱡᱟᱦᱟᱸ ᱠᱚᱱᱡᱩᱢᱟᱨ ᱱᱟᱢᱵᱟᱨ ᱛᱮ ᱟᱵᱚ ᱪᱮᱠ ᱠᱟᱛᱮ ᱵᱚᱱ ᱵᱟᱲᱟᱭ ᱫᱟᱲᱮᱭᱟᱜᱼᱟ ᱠᱤ ᱛᱤᱱᱟᱹᱜ ᱠᱤᱞᱳ ᱣᱟᱴ ᱨᱮᱱᱟᱜ ᱟᱵᱚ ᱠᱟᱱᱮᱠᱥᱚᱱ ᱵᱚᱱ ᱦᱟᱛᱟᱣ ᱠᱟᱜᱼᱟ, ᱛᱤᱱᱟᱹᱜ ᱞᱳᱰ ᱵᱚᱱ ᱦᱟᱛᱟᱣ ᱠᱟᱜᱼᱟ᱾ ᱡᱟᱦᱟᱸᱭ ᱦᱚᱲ ᱫᱚ 1 ᱠᱤᱞᱳ ᱣᱟᱴ ᱠᱚ ᱦᱟᱛᱟᱣ ᱠᱟᱜᱼᱟ, ᱡᱟᱦᱟᱸᱭ ᱦᱚᱲ ᱫᱚ 2 ᱠᱤᱞᱳ ᱣᱟᱴ ᱠᱚ ᱦᱟᱛᱟᱣ ᱠᱟᱜᱼᱟ, ᱞᱮᱠᱤᱱ 2 ᱠᱤᱞᱳ ᱣᱟᱴ ᱫᱚ ᱚᱠᱚᱭ ᱦᱚᱸ ᱵᱟᱠᱚ ᱦᱟᱛᱟᱣ ᱠᱟᱜᱼᱟ᱾ ᱡᱟᱦᱟᱸ ᱱᱚᱣᱟ BPL ᱣᱟᱞᱟ ᱡᱟᱦᱟᱸ ᱢᱤᱴᱟᱨ ᱵᱟᱹᱭᱴᱷᱟᱹᱜ ᱠᱟᱱ ᱛᱟᱦᱮᱱᱟ, ᱩᱱ ᱥᱚᱢᱚᱭ ᱫᱚ ᱚᱠᱚᱭ ᱦᱚᱸ ᱞᱳᱰ ᱠᱮ ᱵᱟᱨᱮ ᱛᱮ ᱵᱟᱠᱚ ᱵᱟᱲᱟᱭ ᱠᱟᱱ ᱛᱟᱦᱮᱱᱟ᱾ ᱞᱮᱠᱤᱱ ᱱᱤᱛᱚᱜ ᱟᱜᱟᱨ 1 ᱠᱤᱞᱳ ᱣᱟᱴ ᱨᱮᱱᱟᱜ ᱵᱚᱱ ᱦᱟᱛᱟᱣ ᱠᱟᱜᱼᱟ ᱟᱨ ᱱᱤᱛᱚᱜ ᱡᱟᱫᱟ ᱠᱷᱚᱱ ᱡᱟᱫᱟ ᱢᱮᱥᱤᱱ ᱮᱢ ᱪᱟᱞᱟᱣᱟ, ᱡᱟᱫᱟ ᱠᱷᱚᱱ ᱡᱟᱫᱟ ᱵᱚᱞ ᱮᱢ ᱡᱮᱨᱮᱜᱟ, ᱤᱱᱵᱷᱟᱭᱴᱟᱨ ᱮᱢ ᱪᱟᱞᱟᱣᱟ ᱥᱮ ᱟᱨᱦᱚᱸ ᱟᱭᱢᱟ ᱞᱮᱠᱟᱱᱟᱜ ᱴᱤᱵᱷᱤ ᱣᱟᱜᱮᱨᱟᱢ ᱪᱟᱞᱟᱣᱟ, ᱢᱮᱱᱠᱷᱟᱱ ᱫᱚ 200 ᱤᱭᱩᱱᱤᱴ, 200 ᱤᱭᱩᱱᱤᱴ ᱟᱜᱟᱨ ᱟᱢᱮᱢ ᱯᱟᱨᱚᱢ ᱠᱮᱫᱟ, ᱢᱮᱱᱠᱷᱟᱱ 200 ᱤᱭᱩᱱᱤᱴ ᱠᱷᱚᱱ 1 ᱤᱭᱩᱱᱤᱴ ᱦᱚᱸ ᱟᱜᱟᱨ ᱟᱢᱮᱢ ᱯᱟᱨᱚᱢ ᱠᱮᱫᱟ, ᱢᱮᱱᱠᱷᱟᱱ ᱛᱚ ᱥᱟᱱᱟᱢ ᱨᱮᱱᱟᱜ ᱵᱤᱞ ᱟᱢ ᱞᱟᱜᱟᱣ ᱟᱢᱟ᱾ ᱱᱤᱛᱚᱜ ᱫᱚ ᱟᱵᱚᱣᱟᱜ ᱡᱟᱦᱟᱸ ᱢᱮᱱᱟᱜᱼᱟ ᱵᱤᱞ, ᱚᱱᱟ ᱫᱚ ᱦᱩᱭᱩᱜ ᱠᱟᱱᱟ ᱯᱳᱥᱴ ᱯᱮᱰ᱾ ᱯᱳᱥᱴ ᱯᱮᱰ ᱢᱚᱛᱞᱚᱵ ᱟᱢ ᱡᱮᱨᱮᱜ ᱢᱮ, ᱡᱮᱨᱮᱜ ᱢᱮ, ᱡᱟᱦᱟᱸ ᱛᱤᱨᱮᱜᱮ ᱟᱢ ᱵᱤᱞ ᱡᱚᱢᱟ ᱦᱩᱭᱩᱜ ᱛᱟᱢᱟ, ᱩᱱᱨᱮ ᱡᱟᱢᱟᱭ ᱢᱮ᱾ ᱞᱮᱠᱤᱱ ᱜᱟᱛᱮ ᱠᱚ, ᱥᱟᱵᱫᱷᱟᱱ ᱱᱚᱰᱮ ᱜᱮ ᱛᱟᱦᱮᱱ ᱨᱮᱱᱟᱜ ᱠᱟᱛᱷᱟ ᱠᱟᱱᱟ᱾ ᱢᱤᱫᱴᱟᱝ ᱦᱚᱲᱟᱜ ᱚᱱᱠᱟᱱᱟᱜ ᱵᱤᱡᱽᱞᱤ ᱵᱤᱞ ᱤᱧ ᱧᱮᱞ ᱠᱟᱜ, ᱡᱟᱦᱟᱸ ᱫᱚ 80,000, 60,000 ᱵᱤᱡᱽᱞᱤ ᱵᱤᱞ ᱦᱮᱡ ᱪᱩᱠᱟᱹᱣ ᱠᱟᱱᱟ᱾ ᱟᱨ ᱚᱱᱟ ᱫᱚ ᱱᱚᱣᱟ ᱠᱤ ᱩᱱᱤ ᱫᱚ ᱱᱚᱣᱟ ᱥᱚᱪ ᱠᱟᱛᱮ ᱡᱮᱨᱮᱫ ᱮ ᱛᱟᱦᱮᱱᱟᱭ ᱠᱤ ᱤᱧᱟᱹᱜ ᱵᱤᱡᱽᱞᱤ ᱵᱤᱞ ᱢᱟ ᱛᱚ ᱯᱷᱨᱤ ᱜᱮᱭᱟ, 200 ᱤᱭᱩᱱᱤᱴ ᱛᱟᱠ ᱢᱟ ᱯᱷᱨᱤ ᱜᱮᱭᱟ᱾ ᱟᱨ ᱚᱱᱟ ᱤᱫᱤ ᱠᱟᱛᱮ ᱜᱮ ᱟᱭᱢᱟ ᱜᱟᱱ ᱵᱚᱞ ᱮ ᱤᱭᱩᱡᱽ ᱮᱫ ᱛᱟᱦᱮᱱᱟ, ᱢᱮᱥᱤᱱ ᱮ ᱪᱟᱞᱟᱣᱮᱫ ᱛᱟᱦᱮᱱᱟ᱾ ᱟᱨ ᱯᱨᱚᱛᱮᱠ ᱢᱟᱹᱦᱱᱟᱹ 200 ᱤᱭᱩᱱᱤᱴ ᱠᱷᱚᱱ ᱟᱜᱟᱨ 1 ᱤᱭᱩᱱᱤᱴ ᱦᱚᱸ ᱡᱟᱫᱟᱜ ᱠᱟᱱ ᱛᱟᱦᱮᱱᱟ, ᱛᱚ ᱡᱚᱛᱚ ᱤᱭᱩᱱᱤᱴ ᱨᱮᱱᱟᱜ ᱯᱟᱭᱥᱟ ᱧᱟᱢᱚᱜ ᱠᱟᱱ ᱛᱟᱦᱮᱱᱟ, ᱡᱚᱛᱚ ᱤᱭᱩᱱᱤᱴ ᱨᱮᱱᱟᱜ ᱯᱟᱭᱥᱟ ᱡᱚᱲᱟᱜ ᱠᱟᱱ ᱛᱟᱦᱮᱱᱟ᱾ ᱜᱟᱛᱮ ᱠᱚ, 200 ᱤᱭᱩᱱᱤᱴ, ᱢᱤᱫ ᱤᱭᱩᱱᱤᱴ ᱨᱮᱱᱟᱜ ᱱᱤᱛᱚᱜ ᱡᱟᱦᱟᱸ ᱟᱵᱚ ᱡᱷᱟᱲᱠᱷᱚᱸᱰ ᱨᱮ ᱟᱜᱟᱨ 1 ᱤᱭᱩᱱᱤᱴ ᱟᱢ ᱵᱤᱡᱽᱞᱤᱢ ᱠᱷᱯᱟᱛ ᱫᱟ, ᱢᱮᱱᱠᱷᱟᱱ ᱫᱚ ᱛᱚ ᱟᱢ 6 ᱠᱷᱚᱱ 8 ᱴᱟᱠᱟ ᱠᱮ ᱵᱤᱪ ᱨᱮ ᱞᱟᱜᱟᱣ ᱟᱢᱟ᱾ ᱛᱚ ᱢᱟᱱ ᱞᱮᱛᱮ ᱠᱤ 7 ᱴᱟᱠᱟ ᱢᱤᱫ ᱤᱭᱩᱱᱤᱴ ᱨᱮᱱᱟᱜ ᱞᱟᱜᱟᱣ ᱟᱢᱟ, ᱛᱚ ᱟᱜᱟᱨ ᱟᱢ 201 ᱤᱭᱩᱱᱤᱴ ᱮᱢ ᱡᱮᱨᱮᱫ ᱠᱮᱫᱟ, ᱛᱚ ᱛᱤᱱᱟᱹᱜ ᱦᱩᱭᱱᱟ ᱟᱢᱟᱜ? ᱡᱚᱲᱟᱣ ᱠᱟᱛᱮ ᱞᱟᱹᱭ ᱛᱟᱵᱚᱱ ᱯᱮ ᱠᱤ ᱛᱤᱱᱟᱹᱜ ᱦᱩᱭᱱᱟ᱾ ᱛᱚ ᱱᱤᱱᱟᱹᱜ ᱵᱤᱞ ᱯᱨᱚᱛᱮᱠ ᱢᱟᱹᱦᱱᱟᱹ ᱟᱜᱟᱨ ᱟᱢᱟᱜ ᱵᱟᱱᱟᱜ ᱠᱟᱱᱟ, ᱢᱮᱱᱠᱷᱟᱱ ᱟᱜᱟᱨ 1 ᱥᱟᱞ 2 ᱥᱟᱞ ᱵᱟᱫ ᱟᱜᱟᱨ ᱟᱢᱟᱜ ᱵᱤᱞ ᱮᱢ ᱪᱮᱠ ᱫᱟ, ᱛᱚ ᱵᱩᱡᱷᱟᱹᱣ ᱫᱟᱲᱮᱭᱟᱜᱼᱟ ᱵᱚᱱ ᱟᱵᱚᱣᱟᱜ ᱛᱤᱱᱟᱹᱜ ᱵᱤᱞ ᱦᱩᱭᱩᱜᱼᱟ, ᱛᱤᱱᱟᱹᱜ ᱵᱤᱞ ᱦᱩᱭᱩᱜᱼᱟ᱾ ᱟᱨ ᱱᱚᱣᱟ ᱵᱤᱞ ᱜᱮ ᱢᱤᱫ ᱫᱤᱱ ᱟᱹᱰᱤ ᱢᱟᱨᱟᱝ ᱮᱢᱟᱣᱩᱱᱴ ᱵᱮᱱᱟᱜ ᱠᱟᱱᱟ, 1000 ᱠᱷᱚᱱ ᱞᱟᱠᱷ ᱨᱮ ᱵᱚᱫᱞᱟᱣ ᱫᱟᱲᱮᱭᱟᱜᱼᱟ᱾ ᱟᱨ ᱡᱟᱵ ᱟᱵᱚ ᱱᱚᱣᱟ ᱵᱚᱱ ᱵᱟᱲᱟᱭᱟ ᱥᱮ, ᱛᱚ ᱟᱵᱚ ᱦᱚᱸᱥ ᱩᱲᱟᱹᱣ ᱩᱛᱟᱹᱨᱚᱜ ᱛᱟᱵᱚᱱᱟ ᱠᱤ ᱟᱹᱠᱷᱤᱨ ᱪᱤᱠᱟᱛᱮ ᱱᱚᱝᱠᱟ ᱢᱤᱥᱴᱮᱠ ᱦᱩᱭᱱᱟ, ᱤᱧ ᱢᱟᱛᱚ 200 ᱤᱭᱩᱱᱤᱴ ᱯᱷᱨᱤ ᱜᱮᱛᱤᱧᱟ᱾ ᱟᱨ 200 ᱤᱭᱩᱱᱤᱴ ᱯᱷᱨᱤ ᱫᱚ ᱡᱟᱹᱨᱩᱲ ᱢᱮᱱᱟᱜᱼᱟ, ᱞᱮᱠᱤᱱ ᱟᱜᱟᱨ 1 ᱤᱭᱩᱱᱤᱴ ᱦᱚᱸ ᱡᱟᱫᱟᱭᱮᱱᱟ ᱢᱮᱱᱠᱷᱟᱱ, ᱛᱚ ᱟᱢ ᱯᱩᱨᱟᱹ ᱠᱮ ᱯᱩᱨᱟᱹ 201 ᱤᱭᱩᱱᱤᱴ ᱨᱮᱱᱟᱜ ᱟᱢ ᱵᱤᱞ ᱮᱢᱚᱜ ᱦᱩᱭᱩᱜ ᱛᱟᱢᱟ᱾ ᱱᱚᱣᱟ ᱪᱤᱡᱽ ᱫᱷᱮᱭᱟᱱ ᱫᱚᱦᱚᱭ ᱛᱟᱵᱚᱱ ᱯᱮ᱾ ᱟᱨ ᱟᱭᱢᱟ ᱜᱟᱱ ᱥᱟᱱᱛᱟᱞ ᱵᱚᱭᱦᱟ ᱛᱟᱠᱚ ᱱᱚᱣᱟ ᱠᱚ ᱪᱤᱡᱽ ᱫᱷᱮᱭᱟᱱ ᱵᱟᱵᱚᱱ ᱫᱚᱦᱚᱭᱮᱫᱟ ᱢᱮᱱᱛᱮ ᱱᱚᱣᱟ ᱨᱮᱜᱮ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ᱾ ᱪᱮᱫᱟᱜ ᱥᱮ ᱛᱤᱦᱤᱧ ᱟᱭᱢᱟ ᱜᱟᱱ ᱦᱚᱲᱟᱜ ᱡᱟᱦᱟᱸ ᱞᱟᱭᱤᱱ ᱢᱮᱱᱟᱜᱼᱟ, ᱚᱱᱟ ᱫᱚ ᱱᱤᱛᱚᱜ ᱢᱤᱴᱟᱨ ᱰᱤᱥᱠᱟᱱᱮᱠᱥᱚᱱ ᱞᱮ ᱞᱟᱹᱭᱫᱟ, ᱢᱤᱴᱟᱨ ᱰᱤᱥᱠᱟᱱᱮᱠᱥᱚᱱ ᱱᱤᱛᱚᱜ ᱢᱮᱱᱟᱜᱼᱟ᱾ ᱛᱚ ᱱᱚᱝᱠᱟ ᱨᱮᱫᱚ ᱡᱮᱭᱥᱮ ᱠᱤ ᱞᱟᱹᱭ ᱠᱮᱫᱟ, ᱥᱟᱱᱟᱢ ᱠᱷᱚᱱ ᱞᱟᱦᱟᱨᱮ ᱟᱜᱟᱨ LD ᱟᱯᱮᱭᱟᱜ ᱞᱟᱭᱤᱱ ᱢᱮᱱᱟᱜᱼᱟ, ᱞᱟᱭᱤᱱ ᱰᱤᱥᱠᱟᱱᱮᱠᱴ ᱢᱮᱱᱟᱜᱼᱟ, ᱢᱤᱴᱟᱨ ᱰᱤᱥᱠᱟᱱᱮᱠᱥᱚᱱ ᱢᱮᱱᱟᱜᱼᱟ, ᱛᱚ ᱥᱟᱱᱟᱢ ᱠᱷᱚᱱ ᱞᱟᱦᱟᱨᱮ ᱪᱮᱫ ᱯᱮ ᱪᱤᱠᱟᱭ ᱛᱟᱵᱚᱱᱟ? RCDC paper, ᱡᱟᱦᱟᱸ ᱫᱚ ᱵᱤᱡᱽᱞᱤ ᱵᱤᱵᱷᱟᱜᱽ ᱭᱟ ᱵᱤᱡᱽᱞᱤ ᱚᱯᱷᱤᱥ ᱠᱷᱚᱱ ᱠᱟᱴᱟᱣ ᱠᱟᱛᱮ ᱟᱯᱮ ᱚᱱᱟ ᱟᱹᱜᱩᱭ ᱛᱟᱵᱚᱱ ᱯᱮ᱾ ᱩᱥᱠᱮ ᱵᱟᱫ ᱚᱱᱟ ᱡᱟᱦᱟᱸ ᱵᱤᱞ ᱢᱮᱱᱟᱜᱼᱟ ᱥᱮ RCDC paper ᱩᱫᱩᱜ ᱠᱟᱛᱮ ᱵᱟᱫ ᱱᱟᱭᱟ ᱢᱤᱴᱟᱨ ᱨᱮᱱᱟᱜ ᱠᱟᱱᱮᱠᱥᱚᱱ ᱦᱟᱛᱟᱣ ᱯᱮ, ᱱᱟᱭᱟ ᱢᱤᱴᱟᱨ ᱤᱥᱩ ᱦᱚᱪᱚᱭ ᱯᱮ᱾ ᱩᱥᱠᱮ ᱵᱟᱫ ᱟᱨ ᱟᱯᱮ ᱯᱮ ᱵᱟᱲᱟᱭ ᱫᱟᱲᱮᱭᱟᱜᱼᱟ ᱠᱤ ᱡᱟᱦᱟᱸ ᱤᱧᱟᱹᱜ ᱵᱤᱡᱽᱞᱤ ᱵᱤᱞ ᱛᱤᱱᱟᱹᱜ ᱪᱟᱞᱟᱜ ᱠᱟᱱᱟ᱾ ᱡᱮᱭᱥᱮ ᱠᱤ ᱞᱟᱹᱭ ᱠᱮᱫᱟ ᱜᱟᱛᱮ ᱠᱚ, ᱟᱵᱚᱣᱟᱜ ᱡᱟᱦᱟᱸ ᱢᱤᱫ ᱤᱭᱩᱱᱤᱴ ᱨᱮ 7 ᱴᱟᱠᱟ ᱞᱟᱜᱽᱵᱷᱟᱜᱽ ᱞᱟᱜᱟᱜ ᱠᱟᱱᱟ, ᱛᱚ 7 ᱴᱟᱠᱟ ᱟᱜᱟᱨ ᱢᱟᱱ ᱞᱮᱛᱮ ᱢᱟᱱᱟᱣ ᱠᱟᱛᱮᱢ ᱪᱟᱞᱟᱜ ᱠᱟᱱᱟ, ᱢᱮᱱᱠᱷᱟᱱ 100 ᱤᱭᱩᱱᱤᱴ ᱨᱮᱱᱟᱜ ᱛᱤᱱᱟᱹᱜ ᱦᱩᱭᱱᱟ? 100 ᱤᱭᱩᱱᱤᱴ ᱨᱮᱱᱟᱜ ᱛᱤᱱᱟᱹᱜ ᱦᱩᱭᱱᱟ? 7700, 700 ᱦᱩᱭᱩᱜ ᱠᱟᱱᱟ᱾ ᱩᱥᱠᱮ ᱵᱟᱫ ᱟᱜᱟᱨ ᱢᱟᱱ ᱞᱮᱛᱮ ᱦᱮᱸ ᱠᱤ 200 ᱤᱭᱩᱱᱤᱴ, 7 ᱫᱩᱱᱤ 1400, ᱛᱚ 1400 ᱟᱜᱟᱨ ᱟᱢ ᱯᱷᱨᱤ ᱮᱢᱟᱢ ᱠᱟᱱᱟ ᱥᱚᱨᱠᱟᱨ ᱠᱷᱚᱱ, ᱞᱮᱠᱤᱱ ᱟᱜᱟᱨ 201 ᱤᱭᱩᱱᱤᱴ ᱟᱢᱮᱢ ᱟᱹᱜᱩ ᱠᱮᱫᱟ, ᱢᱮᱱᱠᱷᱟᱱ ᱫᱚ ᱟᱢ 1400 ᱴᱟᱠᱟ ᱞᱟᱜᱟᱣ ᱟᱢᱟ ᱯᱨᱚᱛᱮᱠ ᱢᱟᱹᱦᱱᱟᱹ, ᱟᱨ ᱱᱚᱣᱟ ᱜᱮ ᱢᱤᱫ ᱫᱤᱱ ᱟᱹᱰᱤ ᱢᱟᱨᱟᱝ ᱯᱚᱭᱥᱟ ᱨᱮ ᱠᱚᱱᱵᱷᱟᱨᱴᱚᱜ ᱠᱟᱱᱟ᱾ ᱛᱚ ᱱᱚᱣᱟ ᱪᱤᱡᱽ ᱫᱷᱮᱭᱟᱱ ᱯᱮ ᱫᱚᱦᱚᱭ ᱛᱟᱵᱚᱱᱟ᱾ ᱟᱨᱦᱚᱸ ᱢᱤᱫᱴᱮᱡ ᱫᱚᱦᱚ ᱟᱹᱰᱤ ᱜᱮ ᱥᱚᱢᱟᱡᱽᱫᱟᱨᱤ ᱨᱮᱱᱟᱜ ᱵᱟᱛ ᱠᱟᱱᱟ ᱠᱤ ᱛᱤᱦᱤᱧ ᱟᱵᱚᱣᱟᱜ ᱡᱟᱦᱟᱸ ᱢᱤᱴᱟᱨ ᱢᱮᱱᱟᱜᱼᱟ, ᱢᱤᱴᱟᱨ ᱠᱷᱚᱱ ᱞᱟᱦᱟᱨᱮ ᱠᱳᱭ ᱵᱷᱤ ᱟᱵᱚ ᱡᱟᱦᱟᱱᱟᱜ ᱪᱤᱡᱽ ᱠᱟᱱᱮᱠᱥᱚᱱ ᱵᱟᱵᱚᱱ ᱦᱟᱛᱟᱣ ᱫᱟᱲᱮᱭᱟᱜᱼᱟ᱾ ᱢᱟᱱ ᱞᱮᱛᱮ ᱠᱤ ᱟᱢᱟᱜ ᱱᱚᱰᱮ ᱢᱤᱴᱟᱨ ᱢᱮᱱᱟᱜᱼᱟ, ᱟᱢ ᱱᱚᱰᱮ ᱠᱷᱚᱱ ᱠᱟᱱᱮᱠᱥᱚᱱ ᱮᱢ ᱦᱟᱛᱟᱣ ᱠᱟᱜᱼᱟ, ᱟᱨ ᱚᱱᱟ ᱠᱟᱱᱮᱠᱥᱚᱱ ᱫᱚ ᱢᱤᱫᱴᱮᱡ ᱜᱟᱞᱟᱛ ᱛᱟᱹᱨᱤᱠᱟ ᱦᱩᱭᱩᱜ ᱠᱟᱱᱟ, ᱜᱮᱨ ᱠᱟᱹᱱᱩᱱᱤ ᱵᱤᱡᱽᱞᱤ ᱵᱤᱵᱷᱟᱜᱽ ᱫᱚ ᱱᱚᱣᱟ ᱪᱤᱡᱽ ᱮ ᱢᱚᱱᱮᱭᱮᱫᱟ, ᱟᱨ ᱱᱚᱝᱠᱟ ᱨᱮ ᱟᱢ ᱟᱭᱢᱟ ᱜᱟᱱ ᱯᱮᱱᱟᱞᱴᱤ ᱯᱷᱟᱭᱤᱱ ᱦᱚᱸ ᱞᱟᱜᱟᱣ ᱫᱟᱲᱮᱭᱟᱢᱟ, ᱡᱟᱦᱟᱸ ᱣᱟᱡᱟ ᱛᱮ ᱟᱵᱚ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ ᱟᱨ ᱟᱵᱚ ᱢᱤᱫᱴᱮᱱ ᱱᱳᱴᱤᱥ ᱟᱨ ᱡᱮᱞ ᱪᱟᱞᱟᱜ ᱦᱚᱸ ᱦᱩᱭ ᱫᱟᱲᱮᱭᱟᱵᱚᱱᱟ᱾ ᱛᱚ ᱚᱱᱟᱛᱮ ᱠᱳᱭ ᱵᱷᱤ ᱵᱤᱵᱷᱟᱜᱽ ᱠᱷᱚᱱ ᱥᱟᱵᱫᱷᱟᱱ ᱵᱚᱱ ᱛᱟᱦᱮᱱ ᱢᱟ, ᱪᱮᱫᱟᱜ ᱥᱮ ᱱᱚᱣᱟ ᱫᱚ ᱠᱳᱭ ᱢᱟᱡᱟᱠ ᱫᱚ ᱵᱟᱝ ᱠᱟᱱᱟ᱾ ᱟᱵᱚᱣᱟᱜ ᱡᱟᱦᱟᱸ ᱮᱱᱟᱨᱡᱤ ᱢᱮᱱᱟᱜᱼᱟ, ᱟᱵᱚᱣᱟᱜ ᱡᱟᱦᱟᱸ JVNL ᱟᱵᱚ ᱡᱟᱦᱟᱸ ᱩᱨᱡᱟ ᱮᱢ ᱟᱠᱟᱫ ᱵᱚᱱᱟ ᱡᱩᱞ ᱞᱟᱹᱜᱤᱫ, ᱱᱚᱣᱟ ᱠᱷᱚᱱ ᱠᱳᱭ ᱢᱟᱡᱟᱠ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱚᱱᱠᱟᱱᱟᱜ ᱢᱚᱛᱞᱚᱵ ᱵᱤᱵᱷᱟᱜᱽ ᱠᱟᱱᱟ, ᱡᱟᱦᱟᱸ ᱵᱤᱵᱷᱟᱜᱽ ᱠᱷᱚᱱ ᱟᱵᱚ ᱫᱚ ᱠᱳᱭ ᱵᱷᱤ ᱵᱤᱵᱷᱟᱜᱽ ᱠᱷᱚᱱ ᱥᱮ ᱡᱟᱦᱟᱸᱭ ᱢᱤᱫᱴᱮᱡ ᱠᱟᱹᱴᱤᱡ ᱠᱟᱹᱴᱤᱡ ᱦᱚᱲ ᱦᱚᱸ ᱟᱜᱟᱨ ᱩᱱᱤ ᱥᱟᱶᱛᱮ ᱜᱟᱞᱟᱛ ᱟᱢᱮᱢ ᱠᱟᱹᱢᱤᱭᱟ, ᱢᱮᱱᱠᱷᱟᱱ ᱩᱱᱤ ᱫᱚ ᱵᱟᱭ ᱵᱟᱹᱜᱤᱭᱟᱢᱟ᱾ ᱚᱱᱟ ᱞᱟᱹᱜᱤᱫ ᱟᱵᱚᱣᱟᱜ ᱫᱮᱥ ᱨᱮᱱᱟᱜ ᱠᱟᱹᱱᱩᱱ ᱢᱮᱱᱟᱜᱼᱟ ᱟᱨ ᱫᱮᱥ ᱨᱮᱱᱟᱜ ᱠᱟᱹᱱᱩᱱ ᱟᱵᱚ ᱥᱟᱡᱟᱭ ᱮᱢ ᱫᱟᱲᱮᱭᱟᱵᱚᱱᱟ᱾ ᱛᱚ ᱚᱱᱟᱛᱮ ᱫᱷᱮᱭᱟᱱ ᱛᱟᱦᱮᱱ ᱛᱟᱵᱚᱱ ᱪᱟᱹᱦᱤ, ᱡᱟᱦᱟᱸᱴᱟᱜ ᱪᱤᱡᱽ ᱱᱤᱛᱤᱧ ᱞᱟᱹᱭᱮᱫᱟ, ᱱᱚᱣᱟ ᱠᱚ ᱟᱜᱟᱨ ᱵᱟᱯᱮ ᱜᱟᱹᱞᱛᱤᱭᱟ, ᱢᱮᱱᱠᱷᱟᱱ 1 ᱴᱟᱠᱟ ᱦᱚᱸ ᱟᱯᱮᱭᱟᱜ ᱵᱤᱡᱽᱞᱤ ᱵᱤᱞ ᱵᱟᱝ ᱦᱤᱡᱩᱜᱼᱟ᱾ ᱟᱨ ᱵᱟᱝᱠᱷᱟᱱ ᱪᱮᱠ ᱯᱮ ᱦᱟᱸᱜ, ᱟᱯᱮᱭᱟᱜ 2-3 ᱥᱟᱞ ᱵᱟᱫ, 4 ᱥᱟᱞ ᱵᱟᱫ, 5 ᱥᱟᱞ ᱵᱟᱫ ᱟᱯᱮᱭᱟᱜ ᱦᱟᱡᱟᱨᱚ ᱦᱟᱡᱟᱨᱚ ᱨᱮ ᱵᱤᱞ ᱛᱟᱦᱮᱱᱟ᱾ ᱱᱚᱣᱟ ᱜᱟᱹᱞᱛᱤ ᱠᱮ ᱠᱟᱨᱚᱱ ᱜᱮ ᱛᱤᱦᱤᱧ ᱟᱭᱢᱟ ᱜᱟᱱ ᱦᱚᱲ ᱡᱟᱦᱟᱸ ᱟᱵᱚᱣᱟᱜ ᱫᱤᱥᱚᱢ ᱨᱮ, ᱟᱵᱚᱣᱟᱜ ᱟᱛᱳ ᱫᱤᱥᱚᱢ ᱨᱮᱫᱚ ᱡᱟᱦᱟᱸ ᱳᱯᱮᱱ ᱣᱟᱭᱟᱨ ᱢᱮᱱᱟᱜᱼᱟ, ᱚᱸᱰᱮ ᱠᱷᱚᱱ ᱜᱮ ᱠᱟᱱᱮᱠᱥᱚᱱ ᱠᱟᱛᱮ ᱠᱚ ᱵᱤᱡᱽᱞᱤ ᱨᱮᱱᱟᱜ ᱟᱞᱟᱜᱽ ᱡᱟᱭᱜᱟ ᱨᱮᱠᱚ ᱤᱫᱤ ᱠᱟᱜᱼᱟ᱾ ᱭᱟ ᱛᱚ ᱵᱚᱱ ᱢᱮᱱ ᱫᱟᱲᱮᱭᱟᱜᱼᱟ ᱠᱤ ᱜᱟᱛᱮ ᱠᱚ, ᱟᱭᱢᱟ ᱜᱟᱱ ᱴᱩᱞᱩ ᱯᱟᱢᱯ ᱣᱟᱜᱮᱨᱟ ᱠᱚᱠᱚ ᱪᱟᱞᱟᱣ ᱮᱫᱟ᱾ ᱛᱚ ᱱᱚᱣᱟ ᱦᱚᱸ ᱢᱤᱫᱴᱮᱱ ᱟᱹᱰᱤ ᱢᱟᱨᱟᱝ ᱫᱤᱠᱠᱟᱛ ᱨᱮᱱᱟᱜ ᱠᱟᱛᱷᱟ ᱠᱟᱱᱟ᱾ ᱟᱨ ᱱᱚᱣᱟ ᱫᱤᱠᱠᱟᱛ ᱨᱮᱱᱟᱜ ᱠᱟᱛᱷᱟ ᱫᱚ ᱱᱚᱣᱟ ᱠᱟᱱᱟ, ᱪᱮᱫᱟᱜ ᱥᱮ ᱛᱤᱦᱤᱧ ᱟᱵᱚ ᱡᱟᱦᱟᱸ ᱟᱛᱳ ᱫᱤᱥᱚᱢ ᱨᱮ ᱚᱱᱟ ᱫᱚ ᱢᱮᱱᱟᱜᱼᱟ ᱮᱵᱷᱨᱮᱡᱽ ᱵᱤᱞ ᱵᱮᱱᱟᱜ ᱠᱟᱱᱟ᱾ ᱮᱵᱷᱨᱮᱡᱽ ᱵᱤᱞ ᱢᱚᱛᱞᱚᱵ ᱟᱢ ᱛᱤᱱᱟᱹᱜ ᱮᱢ ᱡᱮᱨᱮᱫ ᱮᱫᱟ, ᱠᱳᱭ ᱢᱚᱛᱞᱚᱵ ᱵᱟᱹᱱᱩᱜᱼᱟ᱾ ᱱᱤᱛᱚᱜ ᱫᱚ ᱱᱚᱣᱟ ᱡᱟᱦᱟᱸ ᱢᱤᱴᱟᱨ ᱢᱮᱱᱟᱜᱼᱟ, ᱱᱟᱭᱟ ᱣᱟᱞᱟ ᱢᱤᱴᱟᱨ, ᱱᱤᱛᱚᱜ ᱡᱟᱦᱟᱸ ᱢᱤᱴᱟᱨ ᱦᱮᱡ ᱠᱟᱱᱟ, ᱱᱟᱭᱟ ᱣᱟᱞᱟ ᱢᱤᱴᱟᱨ, ᱱᱚᱣᱟ ᱫᱚ ᱯᱨᱤᱯᱮᱰ ᱢᱤᱴᱟᱨ ᱛᱟᱦᱮᱱᱟ, ᱨᱤᱪᱟᱨᱡᱽ ᱣᱟᱞᱟ ᱢᱤᱴᱟᱨ ᱛᱟᱦᱮᱱᱟ᱾ ᱟᱜᱟᱨ ᱵᱟᱢ ᱨᱤᱪᱟᱨᱡᱟ ᱛᱚ ᱟᱢ ᱵᱟᱢ ᱡᱮᱨᱮᱫ ᱫᱟᱲᱮᱭᱟᱜᱼᱟ, ᱟᱢᱟᱜ ᱡᱟᱦᱟᱸ ᱞᱟᱭᱤᱱ ᱢᱮᱱᱟᱜᱼᱟ ᱚᱴᱳᱢᱮᱴᱤᱠ ᱰᱤᱥᱠᱟᱱᱮᱠᱴᱚᱜᱼᱟ᱾ ᱢᱮᱱ ᱫᱟᱲᱮᱭᱟᱜᱼᱟ ᱵᱚᱱ ᱟᱢᱟᱜ ᱢᱤᱴᱟᱨ ᱦᱟᱹᱵᱤᱡ ᱫᱚ ᱞᱟᱭᱤᱱ ᱦᱤᱡᱩᱜ ᱜᱮᱭᱟ, ᱞᱮᱠᱤᱱ ᱟᱢᱟᱜ ᱚᱲᱟᱜ ᱥᱮᱫ ᱞᱟᱭᱤᱱ ᱵᱟᱝ ᱦᱤᱡᱩᱜᱼᱟ᱾ ᱱᱤᱛᱚᱜ ᱫᱚ ᱨᱤᱪᱟᱨᱡᱮᱵᱚᱞ, ᱭᱟᱱᱤ ᱵᱚᱱ ᱢᱮᱱ ᱫᱟᱲᱮᱭᱟᱜᱼᱟ ᱱᱚᱣᱟ ᱫᱚ ᱯᱨᱤᱯᱮᱰ ᱦᱩᱭᱩᱜᱼᱟ᱾ ᱨᱤᱪᱟᱨᱡᱽ ᱢᱮ, ᱡᱮᱨᱮᱫ ᱢᱮ, ᱵᱟᱢ ᱨᱤᱪᱟᱨᱡᱟ ᱵᱟᱢ ᱡᱮᱨᱮᱫ ᱫᱟᱲᱮᱭᱟᱜᱼᱟ᱾ ᱱᱚᱣᱟ ᱪᱤᱡᱽ ᱡᱟᱫᱟ ᱢᱚᱛᱞᱚᱵ ᱴᱨᱟᱱᱥᱯᱟᱨᱮᱱᱥᱤ ᱱᱚᱣᱟ ᱨᱮᱫᱚ ᱢᱮᱱᱟᱜᱼᱟ᱾ ᱟᱨ ᱱᱚᱣᱟ ᱨᱮ ᱦᱟᱨᱮᱠ ᱪᱤᱡᱽ ᱚᱱᱟ ᱵᱚᱱ ᱧᱮᱞ ᱫᱟᱲᱮᱭᱟᱜᱼᱟ ᱠᱤ ᱛᱤᱱᱟᱹᱜ ᱛᱤᱱᱟᱹᱜ ᱤᱭᱩᱱᱤᱴ ᱤᱧᱤᱧ ᱤᱭᱩᱡᱽ ᱠᱟᱜᱼᱟ ᱟᱨ ᱛᱤᱱᱟᱹᱜ ᱤᱭᱩᱱᱤᱴ ᱨᱮᱱᱟᱜ ᱛᱤᱱᱟᱹᱜ ᱯᱚᱭᱥᱟ ᱵᱮᱱᱟᱣ ᱠᱟᱱᱟ, ᱱᱚᱣᱟ ᱴᱨᱟᱱᱥᱯᱟᱨᱮᱱᱥᱤ ᱟᱵᱚ ᱱᱚᱣᱟ ᱢᱤᱴᱟᱨ ᱨᱮᱵᱚᱱ ᱧᱮᱞ ᱧᱟᱢ ᱫᱟᱲᱮᱭᱟᱜᱼᱟ᱾ ᱜᱟᱛᱮ ᱠᱚ, ᱡᱟᱦᱟᱸ ᱢᱤᱴᱟᱨ ᱨᱮᱱᱟᱜ ᱧᱩᱛᱩᱢ ᱫᱚ ᱠᱟᱱᱟ ᱥᱢᱟᱨᱴ ᱢᱤᱴᱟᱨ᱾ ᱱᱤᱛᱚᱜ ᱫᱚ ᱡᱟᱦᱟᱸ ᱛᱤᱱᱟᱹᱜ ᱡᱟᱭᱜᱟ ᱢᱮᱱᱟᱜᱼᱟ, ᱦᱟᱨᱮᱠ ᱡᱟᱭᱜᱟ ᱨᱮ ᱱᱚᱣᱟ ᱥᱢᱟᱨᱴ ᱢᱤᱴᱟᱨ ᱞᱟᱜᱟᱣ ᱪᱩᱠᱟᱹᱣ ᱠᱟᱱᱟ᱾ ᱥᱢᱟᱨᱴ ᱢᱤᱴᱟᱨ ᱫᱚ ᱟᱭᱢᱟ ᱜᱟᱱ ᱦᱚᱲ ᱥᱢᱟᱨᱴ ᱢᱤᱴᱟᱨ ᱨᱮ ᱤᱭᱩᱴᱤᱭᱩᱵ ᱠᱚᱨᱮ ᱟᱭᱢᱟ ᱪᱤᱡᱽ ᱯᱮ ᱧᱮᱞ ᱞᱮᱫᱟ ᱠᱤ ᱥᱢᱟᱨᱴ ᱢᱤᱴᱟᱨ ᱠᱤ ᱣᱟᱡᱟ ᱛᱮ ᱟᱭᱢᱟ ᱜᱟᱱ ᱦᱚᱲᱟᱜ ᱵᱤᱞ ᱵᱮᱱᱟᱜ ᱠᱟᱱ ᱛᱟᱦᱮᱱᱟ, ᱞᱮᱠᱤᱱ ᱱᱚᱣᱟ ᱫᱚ ᱢᱤᱫᱴᱮᱡ ᱴᱳᱴᱟᱞᱤ ᱯᱷᱚᱞᱥ ᱠᱟᱛᱷᱟ ᱠᱟᱱᱟ᱾ ᱱᱚᱣᱟ ᱫᱚ ᱠᱳᱭ ᱯᱨᱩᱵᱷᱮᱱ ᱪᱤᱡᱽ ᱵᱟᱝ ᱠᱟᱱᱟ᱾ ᱟᱨ ᱡᱟᱦᱟᱸ ᱱᱤᱛᱚᱜ ᱱᱚᱣᱟ ᱥᱢᱟᱨᱴ ᱢᱤᱴᱟᱨ ᱦᱤᱡᱩᱜᱼᱟ, ᱱᱤᱛᱚᱜ ᱫᱚ ᱟᱨᱵᱟᱱ ᱨᱮ ᱞᱟᱜᱟᱣ ᱪᱩᱠᱟᱹᱣ ᱠᱟᱱᱟ᱾ ᱡᱟᱦᱟᱸ ᱵᱟᱡᱟᱨ ᱢᱮᱱᱟᱜᱼᱟ, ᱪᱷᱳᱴᱟ ᱪᱷᱳᱴᱟ ᱵᱟᱡᱟᱨ ᱢᱮᱱᱟᱜᱼᱟ, ᱥᱚᱦᱚᱨ ᱢᱮᱱᱟᱜᱼᱟ, ᱢᱟᱦᱟᱱᱚᱜᱚᱨ ᱢᱮᱱᱟᱜᱼᱟ, ᱱᱚᱣᱟ ᱠᱚᱨᱮ ᱱᱤᱛᱚᱜ ᱫᱚ ᱥᱢᱟᱨᱴ ᱢᱤᱴᱟᱨ ᱞᱟᱜᱟᱣ ᱪᱩᱠᱟᱹᱣ ᱠᱟᱱᱟ᱾ ᱞᱮᱠᱤᱱ ᱜᱟᱛᱮ ᱠᱚ, ᱱᱤᱛᱚᱜ ᱫᱚ ᱟᱵᱚᱣᱟᱜ ᱡᱟᱦᱟᱸ ᱨᱩᱨᱟᱞ ᱮᱨᱤᱭᱟ ᱢᱮᱱᱟᱜᱼᱟ, ᱟᱨᱵᱟᱱ ᱠᱮ ᱵᱟᱫ ᱡᱟᱦᱟᱸ ᱨᱩᱨᱟᱞ ᱮᱨᱤᱭᱟ ᱢᱮᱱᱟᱜᱼᱟ, ᱛᱚ ᱦᱟᱨᱮᱠ ᱨᱩᱨᱟᱞ ᱮᱨᱤᱭᱟ ᱱᱤᱛᱚᱜ ᱫᱚ ᱪᱮᱫ ᱵᱮᱱᱟᱜᱼᱟ? ᱱᱤᱛᱚᱜ ᱫᱚ ᱥᱢᱟᱨᱴ ᱢᱤᱴᱟᱨ ᱞᱟᱜᱟᱜᱼᱟ᱾ ᱦᱟᱨᱮᱠ ᱚᱲᱟᱜ ᱨᱮ ᱱᱤᱛᱚᱜ ᱫᱚ ᱥᱢᱟᱨᱴ ᱢᱤᱴᱟᱨ ᱞᱟᱜᱟᱜᱼᱟ᱾ ᱞᱮᱠᱤᱱ ᱱᱚᱣᱟ ᱥᱢᱟᱨᱴ ᱢᱤᱴᱟᱨ ᱞᱟᱜᱟᱣ ᱴᱟᱭᱤᱢ ᱨᱮ ᱢᱤᱫᱴᱮᱱ ᱟᱹᱰᱤ ᱢᱟᱨᱟᱝ ᱠᱷᱮᱞ ᱦᱩᱭᱩᱜᱼᱟ᱾ ᱟᱨ ᱱᱚᱣᱟ ᱠᱷᱮᱞ ᱟᱯᱮ ᱵᱟᱲᱟᱭ ᱪᱟᱹᱦᱤ᱾ ᱟᱜᱟᱨ ᱱᱚᱣᱟ ᱠᱷᱮᱞ ᱵᱟᱯᱮ ᱵᱟᱲᱟᱭ ᱠᱮᱫᱟ, ᱢᱮᱱᱠᱷᱟᱱ ᱟᱯᱮ ᱟᱹᱰᱤ ᱡᱟᱹᱥᱛᱤ ᱠᱚ ᱮᱲᱮ ᱯᱮᱭᱟ᱾ ᱥᱟᱱᱟᱢ ᱠᱷᱚᱱ ᱞᱟᱦᱟᱨᱮ ᱡᱟᱦᱟᱸ ᱟᱯᱱᱟᱨᱟᱜ ᱡᱟᱦᱟᱸ ᱵᱤᱡᱽᱞᱤ ᱵᱤᱞ ᱢᱮᱱᱟᱜᱼᱟ, ᱡᱟᱦᱟᱸ ᱠᱚᱱᱡᱩᱢᱟᱨ ᱱᱟᱢᱵᱟᱨ ᱢᱮᱱᱟᱜᱼᱟ, ᱚᱱᱟ ᱠᱚᱱᱡᱩᱢᱟᱨ ᱱᱟᱢᱵᱟᱨ ᱛᱮ ᱟᱯᱮ ᱵᱤᱡᱽᱞᱤ ᱵᱤᱞ ᱪᱮᱠ ᱯᱮ ᱵᱟᱲᱟᱭ ᱪᱟᱹᱦᱤ᱾ ᱟᱜᱟᱨ ᱵᱤᱡᱽᱞᱤ ᱵᱤᱞ ᱪᱮᱠ ᱵᱟᱯᱮ ᱵᱟᱲᱟᱭᱟ, ᱛᱚ ᱡᱟᱦᱟᱸᱭ ᱨᱤᱰᱟᱨ ᱜᱮ ᱦᱮᱡ ᱮᱱᱟᱭ ᱥᱮ ᱡᱟᱦᱟᱸᱭ ᱞᱟᱜᱟᱣᱤᱡ ᱜᱮ ᱦᱮᱡ ᱮᱱᱟ, ᱟᱢᱮ ᱪᱮᱠ ᱠᱮᱫ ᱛᱟᱢᱟ ᱟᱨ ᱞᱟᱹᱭ ᱟᱢᱟ ᱱᱤᱱᱟᱹᱜ ᱵᱤᱞ ᱢᱮᱱᱟᱜ ᱛᱟᱢᱟ, ᱟᱨ ᱱᱤᱱᱟᱹᱜ ᱵᱤᱞ ᱤᱧᱤᱧ ᱪᱟᱵᱟ ᱫᱟᱲᱮᱭᱟᱛᱟᱢᱟ, ᱡᱟᱵᱠᱤ ᱟᱢᱟᱜ ᱵᱤᱞ ᱡᱤᱨᱳ ᱜᱮ ᱛᱟᱦᱮᱱ ᱛᱟᱢᱟ᱾ ᱚᱱᱟᱛᱮ ᱥᱟᱵᱫᱷᱟᱱᱚᱜ ᱛᱟᱵᱚᱱ ᱯᱮ᱾ ᱟᱜᱟᱨ ᱡᱟᱦᱟᱸᱭ ᱱᱚᱝᱠᱟᱭ ᱢᱮᱛᱟᱢ ᱠᱟᱱᱟ ᱠᱤ ᱟᱢᱟᱜ ᱵᱤᱞ ᱱᱤᱱᱟᱹᱜ ᱢᱮᱱᱟᱜᱼᱟ, ᱛᱚ ᱥᱟᱱᱟᱢ ᱠᱷᱚᱱ ᱞᱟᱦᱟᱨᱮ ᱢᱮᱛᱟᱭ ᱢᱮ ᱠᱤ ᱚᱱᱟ ᱯᱨᱤᱱᱴ ᱩᱰᱩᱠ ᱠᱟᱛᱮ ᱤᱢᱟᱹᱧ ᱢᱮ, ᱭᱟ ᱯᱷᱤᱨ ᱚᱱᱟ ᱵᱤᱞ ᱩᱫᱩᱜ ᱟᱹᱧ ᱢᱮ, ᱡᱟᱦᱟᱸ ᱫᱚ ᱢᱤᱫᱴᱮᱡ ᱟᱜᱟᱨ ᱚᱲᱟᱜ ᱨᱮ ᱯᱟᱲᱦᱟᱣ ᱞᱤᱠᱷᱟᱹᱞ ᱦᱚᱲ ᱢᱮᱱᱟᱜ ᱵᱚᱱᱟ, ᱢᱮᱱᱠᱷᱟᱱ ᱚᱱᱟ ᱵᱤᱞ ᱵᱚᱱ ᱧᱮᱞ ᱢᱟ ᱟᱨ ᱚᱱᱟ ᱵᱤᱞ ᱧᱮᱞ ᱠᱟᱛᱮ ᱟᱵᱚ ᱵᱟᱲᱟᱭ ᱫᱟᱲᱮᱭᱟᱜᱼᱟ ᱵᱚᱱ ᱠᱤ ᱛᱤᱱᱟᱹᱜ ᱵᱤᱞ ᱵᱮᱱᱟᱣ ᱠᱟᱱᱟ᱾ ᱟᱨ ᱟᱭᱢᱟ ᱜᱟᱱ ᱱᱚᱝᱠᱟᱱᱤᱡ ᱡᱟᱦᱟᱸ ᱚᱱᱟ ᱯᱷᱤᱴᱤᱝ ᱞᱟᱹᱜᱤᱫ ᱡᱟᱦᱟᱸ ᱢᱤᱴᱟᱨ ᱠᱚ ᱦᱤᱡᱩᱜ, ᱩᱱᱠᱩ ᱟᱵᱚ ᱠᱚ ᱮᱲᱮ ᱫᱟᱲᱮᱭᱟᱵᱚᱱᱟ ᱟᱨ ᱠᱚ ᱢᱮᱱ ᱫᱟᱲᱮᱭᱟᱜᱼᱟ, "ᱟᱯᱮᱭᱟᱜ ᱱᱤᱱᱟᱹᱜ ᱵᱤᱞ ᱢᱮᱱᱟᱜᱼᱟ, ᱱᱤᱱᱟᱹᱜ ᱵᱤᱞ ᱢᱟᱯᱷ ᱫᱟᱲᱮᱭᱟᱜᱼᱟ᱾" ᱭᱟ ᱛᱚ ᱠᱟᱵᱷᱤ ᱠᱟᱵᱷᱟᱨ ᱱᱚᱝᱠᱟ ᱦᱤᱡᱩᱜᱼᱟ ᱠᱤ ᱡᱟᱦᱟᱸ ᱡᱤᱥ ᱣᱮᱵᱥᱟᱭᱤᱴ ᱠᱮ ᱛᱷᱨᱩ ᱡᱟᱦᱟᱸᱴᱟᱜ ᱠᱳᱢᱯᱟᱱᱤ ᱱᱤᱛᱚᱜ ᱡᱮᱭᱥᱮ ᱠᱤ ᱟᱯᱮ ᱡᱚᱛᱚ ᱦᱚᱲ ᱯᱮ ᱵᱟᱲᱟᱭ ᱜᱮᱭᱟ, ᱱᱤᱛᱚᱜ ᱫᱚ ᱱᱚᱣᱟ ᱡᱟᱦᱟᱸ ᱢᱤᱴᱟᱨ ᱢᱮᱱᱟᱜᱼᱟ ᱥᱮ ᱞᱟᱭᱤᱱ ᱢᱮᱱᱟᱜᱼᱟ, JVNL ᱦᱚᱸ ᱮᱴᱟᱜ ᱠᱳᱢᱯᱟᱱᱤ ᱦᱟᱛᱟᱣ ᱪᱩᱠᱟᱹᱣ ᱠᱟᱜᱼᱟᱭ᱾ ᱡᱟᱦᱟᱸ ᱢᱤᱴᱟᱨ ᱞᱟᱜᱟᱣ ᱨᱮᱱᱟᱜ ᱮᱴᱟᱜ ᱠᱳᱢᱯᱟᱱᱤ ᱴᱮᱱᱰᱟᱨ ᱦᱟᱛᱟᱣ ᱪᱩᱠᱟᱹᱣ ᱠᱟᱜᱼᱟ᱾ ᱡᱮᱞᱮᱠᱟ ᱱᱤᱛᱚᱜ ᱡᱟᱦᱟᱸ ᱠᱳᱢᱯᱟᱱᱤ ᱢᱮᱱᱟᱜᱼᱟ, ᱟᱞᱟᱜᱽ ᱟᱞᱟᱜᱽ ᱠᱳᱢᱯᱟᱱᱤ ᱢᱮᱱᱟᱜᱼᱟ, ᱟᱨ ᱩᱱᱠᱩ ᱠᱳᱢᱯᱟᱱᱤ ᱨᱮᱱ ᱡᱟᱦᱟᱸ ᱣᱟᱨᱠᱟᱨᱥ ᱠᱚ ᱛᱟᱦᱮᱱᱟ, ᱩᱱᱠᱩ ᱜᱮᱠᱚ ᱦᱤᱡᱩᱜᱼᱟ ᱟᱨ ᱠᱚ ᱞᱟᱜᱟᱣ ᱵᱚᱱᱟ᱾ ᱟᱨ ᱩᱱᱠᱩᱣᱟᱜ ᱡᱟᱦᱟᱸ ᱥᱟᱨᱵᱷᱟᱨ ᱛᱟᱦᱮᱱᱟ, ᱠᱟᱹᱭ ᱵᱟᱨ ᱠᱚ ᱢᱮᱛᱟ ᱵᱚᱱᱟ ᱠᱤ ᱟᱵᱚᱣᱟᱜ ᱥᱟᱨᱵᱷᱟᱨ ᱨᱮ ᱥᱮ ᱩᱱᱠᱩᱣᱟᱜ ᱥᱟᱨᱵᱷᱟᱨ ᱨᱮ KYC update ᱵᱟᱹᱱᱩᱜᱼᱟ᱾ ᱟᱨ KYC ᱞᱟᱹᱜᱤᱫ ᱟᱵᱚ 200 ᱠᱷᱚᱱ 500 ᱴᱟᱠᱟ ᱞᱟᱜᱟᱣ ᱵᱚᱱᱟ, ᱡᱟᱵᱠᱤ ᱱᱚᱣᱟ ᱫᱚ ᱵᱤᱵᱷᱟᱜᱟᱜ ᱠᱟᱢ ᱠᱟᱱᱟ, ᱠᱳᱢᱯᱟᱱᱤᱭᱟᱜ ᱠᱟᱢ ᱠᱟᱱᱟ, ᱟᱵᱚᱣᱟᱜ ᱠᱟᱢ ᱫᱚ ᱵᱟᱝ᱾ ᱚᱱᱟᱛᱮ ᱱᱚᱝᱠᱟᱱ ᱡᱟᱵ ᱣᱟᱠᱛ ᱦᱤᱡᱩᱜᱼᱟ, ᱛᱚ ᱩᱱ ᱥᱚᱢᱚᱭ ᱨᱮ ᱟᱞᱚᱯᱮ ᱴᱮᱱᱥᱚᱱᱚᱜᱼᱟ, ᱩᱱᱨᱮ ᱟᱞᱚᱯᱮ ᱮᱢᱟᱣ ᱠᱚᱣᱟ 1 ᱴᱟᱠᱟ ᱦᱚᱸ᱾ ᱟᱜᱟᱨ ᱱᱚᱣᱟ ᱫᱚ ᱵᱤᱵᱷᱟᱜᱟᱜ ᱠᱟᱢ ᱠᱟᱱᱟ, ᱵᱤᱵᱷᱟᱜᱽ ᱜᱮ ᱠᱟᱹᱢᱤᱭᱟ᱾ ᱟᱜᱟᱨ ᱵᱤᱵᱷᱟᱜᱽ ᱵᱟᱭ ᱠᱟᱹᱢᱤᱭᱟ, ᱢᱮᱱᱠᱷᱟᱱ ᱚᱠᱚᱭ ᱠᱟᱹᱢᱤᱭᱟ? ᱛᱚ ᱱᱚᱝᱠᱟ ᱟᱭᱢᱟ ᱪᱤᱡᱽ ᱦᱩᱭᱩᱜ ᱠᱟᱱᱟ, ᱱᱚᱣᱟ ᱠᱚ ᱪᱤᱡᱽ ᱠᱷᱚᱱ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱱᱤᱛᱚᱜ ᱫᱚ ᱥᱟᱱᱟᱢ ᱠᱷᱚᱱ ᱞᱟᱦᱟᱨᱮ ᱡᱟᱵ ᱫᱮᱦᱟᱛ ᱨᱮ ᱱᱚᱣᱟ ᱥᱢᱟᱨᱴ ᱢᱤᱴᱟᱨ ᱦᱤᱡᱩᱜᱼᱟ, ᱛᱚ ᱥᱟᱱᱟᱢ ᱠᱷᱚᱱ ᱞᱟᱦᱟᱨᱮ ᱟᱭᱢᱟ ᱪᱤᱡᱽ ᱦᱩᱭᱩᱜᱼᱟ, ᱟᱭᱢᱟ ᱜᱟᱱ ᱦᱟᱝᱜᱟᱢᱟ ᱦᱩᱭᱩᱜᱼᱟ ᱠᱤ ᱱᱚᱣᱟ ᱫᱚ ᱱᱚᱝᱠᱟᱱᱟᱜ ᱢᱤᱴᱟᱨ ᱠᱟᱱᱟ, ᱦᱟᱱᱠᱟᱱᱟᱜ ᱢᱤᱴᱟᱨ ᱠᱟᱱᱟ, this that ᱠᱟᱱᱟ, ᱡᱟᱫᱟ ᱵᱤᱞ ᱦᱤᱡᱩᱜ ᱠᱟᱱᱟ᱾ ᱞᱮᱠᱤᱱ ᱡᱟᱫᱟ ᱠᱷᱚᱱ ᱡᱟᱫᱟ ᱴᱨᱟᱱᱥᱯᱟᱨᱮᱱᱥᱤ ᱫᱚ ᱱᱚᱣᱟ ᱢᱤᱴᱟᱨ ᱜᱮ ᱮᱢᱟ ᱵᱚᱱᱟᱭ᱾ ᱤᱱᱯᱷᱮᱠᱴ ᱱᱤᱛᱚᱜ ᱟᱵᱚ ᱴᱷᱮᱱ ᱡᱟᱦᱟᱸ ᱢᱤᱴᱟᱨ ᱢᱮᱱᱟᱜᱼᱟ, ᱱᱚᱣᱟ ᱢᱤᱴᱟᱨ ᱟᱵᱚ ᱨᱤᱰ ᱦᱚᱸ ᱵᱟᱵᱚᱱ ᱫᱟᱲᱮᱭᱟᱜ ᱠᱟᱱᱟ, ᱯᱟᱲᱦᱟᱣ ᱦᱚᱸ ᱵᱟᱵᱚᱱ ᱫᱟᱲᱮᱭᱟᱜᱼᱟ ᱚᱱᱟ ᱢᱤᱴᱟᱨ ᱨᱮ ᱠᱤ ᱛᱤᱱᱟᱹᱜ ᱤᱭᱩᱱᱤᱴ ᱵᱮᱱᱟᱣ ᱠᱟᱱᱟ ᱟᱨ ᱚᱠᱟᱴᱟᱜ ᱨᱤᱰᱤᱝ ᱠᱟᱱᱟ, ᱪᱮᱫ ᱠᱟᱱᱟ ᱵᱟᱝ ᱠᱟᱱᱟ, this that ᱪᱮᱫ ᱜᱮ ᱵᱟᱵᱚᱱ ᱵᱟᱲᱟᱭ ᱫᱟᱲᱮᱭᱟᱜ ᱠᱟᱱᱟ᱾ ᱞᱮᱠᱤᱱ ᱱᱤᱛᱚᱜ ᱡᱟᱦᱟᱸ ᱢᱤᱴᱟᱨ ᱦᱤᱡᱩᱜᱼᱟ, ᱚᱱᱟ ᱫᱚ ᱢᱤᱫᱴᱮᱱ ᱟᱹᱰᱤ ᱢᱟᱨᱟᱝ ᱴᱨᱟᱱᱥᱯᱟᱨᱮᱱᱥᱤ ᱠᱮ ᱥᱟᱛᱷ ᱛᱟᱦᱮᱱᱟ ᱟᱨ ᱚᱱᱟᱨᱮ ᱯᱩᱨᱟᱹ ᱠᱤ ᱯᱩᱨᱟᱹ ᱰᱤᱴᱮᱞᱥ ᱟᱵᱚ ᱵᱚᱱ ᱵᱟᱲᱟᱭ ᱫᱟᱲᱮᱭᱟᱜᱼᱟ ᱵᱚᱱ᱾ ᱱᱚᱝᱠᱟ ᱢᱚᱛᱞᱚᱵ ᱱᱚᱣᱟ ᱱᱤᱱᱟᱹᱜ ᱤᱭᱩᱱᱤᱴ ᱵᱮᱱᱟᱣ ᱠᱟᱱᱟ, ᱱᱤᱱᱟᱹᱜ ᱠᱷᱚᱱ ᱱᱤᱱᱟᱹᱜ ᱛᱟᱹᱨᱤᱠᱷ ᱨᱮ ᱱᱤᱱᱟᱹᱜ ᱤᱭᱩᱱᱤᱴ ᱵᱮᱱᱟᱣ ᱠᱟᱱᱟ, ᱱᱤᱱᱟᱹᱜ ᱵᱤᱞ ᱦᱩᱭ ᱠᱟᱱᱟ, ᱟᱨ ᱡᱚᱛᱚ ᱪᱤᱡᱽ ᱱᱤᱛᱚᱜ ᱫᱚ ᱚᱴᱳᱢᱮᱴᱤᱠ ᱦᱩᱭᱩᱜᱼᱟ᱾ ᱟᱨ ᱱᱚᱣᱟ ᱫᱚ ᱢᱤᱫᱴᱮᱱ ᱯᱨᱤᱯᱮᱰ ᱢᱤᱴᱟᱨ ᱛᱟᱦᱮᱱᱟ, ᱢᱮᱱ ᱫᱟᱲᱮᱭᱟᱜᱼᱟ ᱵᱚᱱ ᱨᱤᱪᱟᱨᱡᱮᱵᱚᱞ ᱢᱤᱴᱟᱨ ᱛᱟᱦᱮᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱡᱟᱦᱟᱸ ᱱᱚᱣᱟ ᱞᱟᱭᱤᱱ ᱢᱤᱴᱟᱨ ᱠᱮ ᱵᱟᱨᱮ ᱛᱮ ᱥᱮ ᱱᱚᱣᱟ ᱠᱷᱚᱱ ᱨᱤᱞᱮᱴᱮᱰ ᱡᱟᱦᱟᱸ ᱛᱤᱱᱟᱹᱜ ᱡᱟᱱᱠᱟᱨᱤ ᱢᱮᱱᱟᱜᱼᱟ, ᱡᱚᱛᱚᱣᱟᱜ ᱡᱟᱱᱠᱟᱨᱤ ᱞᱟᱜᱽᱵᱷᱟᱜᱽ ᱠᱟᱵᱷᱟᱨ ᱪᱩᱠᱟᱹᱣ ᱠᱟᱱᱟ᱾ ᱟᱨ ᱱᱚᱣᱟ ᱵᱷᱤᱰᱤᱭᱳ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱡᱟᱫᱟ ᱠᱷᱚᱱ ᱡᱟᱫᱟ ᱦᱚᱲ ᱴᱷᱮᱱ ᱥᱮᱭᱟᱨ ᱛᱟᱵᱚᱱ ᱯᱮ, ᱵᱟᱲᱟᱭ ᱦᱚᱪᱚ ᱠᱚᱯᱮ᱾ ᱟᱨ ᱡᱟᱦᱟᱸ ᱱᱚᱣᱟ ᱞᱟᱭᱤᱱ ᱡᱟᱦᱟᱸ ᱟᱯᱮ ᱯᱮ ᱪᱮᱠ ᱫᱟᱲᱮᱭᱟᱜᱼᱟ, ᱚᱱᱟ ᱞᱟᱹᱜᱤᱫ ᱫᱚ ᱟᱭᱢᱟ ᱜᱟᱱ ᱟᱯᱞᱤᱠᱮᱥᱚᱱ ᱦᱮᱡ ᱟᱠᱟᱱᱟ ᱱᱤᱛᱚᱜ᱾ ᱚᱱᱟ ᱟᱯᱞᱤᱠᱮᱥᱚᱱ ᱠᱮ ᱢᱟᱫᱷᱭᱚᱢ ᱛᱮ ᱟᱵᱚᱣᱟᱜ ᱵᱤᱞ ᱵᱚᱱ ᱪᱮᱠ ᱫᱟᱲᱮᱭᱟᱜᱼᱟ, ᱥᱮ ᱚᱱᱞᱟᱭᱤᱱ ᱪᱟᱞᱟᱣ ᱠᱟᱛᱮ ᱟᱜᱟᱨ ᱡᱟᱦᱟᱸ ᱨᱮ ᱱᱚᱝᱠᱟ ᱥᱟᱭᱵᱟᱨ ᱠᱮᱯᱷᱮ ᱢᱮᱱᱟᱜᱼᱟ, ᱡᱟᱦᱟᱸ ᱠᱚᱨᱮ ᱚᱱᱞᱟᱭᱤᱱ ᱦᱩᱭᱩᱜ ᱠᱟᱱᱟ ᱯᱷᱚᱨᱢ ᱠᱚᱨᱮᱱᱟᱜ, ᱚᱸᱰᱮ ᱦᱚᱸ ᱪᱟᱞᱟᱣ ᱠᱟᱛᱮ ᱟᱯᱮ ᱢᱟᱹᱦᱱᱟᱹ ᱢᱟᱹᱦᱱᱟᱹ ᱪᱮᱠ ᱛᱟᱵᱚᱱ ᱯᱮ᱾ ᱠᱟᱹᱭ ᱵᱟᱨ ᱱᱚᱝᱠᱟ ᱦᱩᱭᱩᱜ ᱠᱟᱱᱟ ᱜᱟᱛᱮ ᱠᱚ, ᱠᱤ ᱜᱟᱹᱞᱛᱤ ᱛᱮ ᱟᱵᱚᱣᱟᱜ ᱡᱟᱦᱟᱸ ᱵᱤᱞ ᱦᱚᱸ ᱜᱟᱹᱞᱛᱤ ᱛᱮ ᱟᱭᱢᱟ ᱵᱤᱞ ᱵᱮᱱᱟᱜ ᱠᱟᱱᱟ᱾ 200 ᱤᱭᱩᱱᱤᱴ ᱟᱢ ᱵᱟᱢ ᱡᱮᱨᱮᱫ ᱨᱮᱦᱚᱸ ᱯᱷᱤᱨ ᱵᱷᱤ 200 ᱤᱭᱩᱱᱤᱴ ᱠᱷᱚᱱ ᱡᱟᱫᱟ ᱨᱮᱱᱟᱜ ᱟᱢᱟᱜ ᱵᱤᱞ ᱵᱮᱱᱟᱣ ᱠᱟᱛᱮ ᱦᱤᱡᱩᱜ ᱠᱟᱱᱟ ᱯᱨᱚᱛᱮᱠ ᱢᱟᱹᱦᱱᱟᱹ᱾ ᱛᱚ ᱟᱹᱰᱤ ᱢᱟᱨᱟᱝ ᱫᱤᱠᱠᱟᱛ ᱨᱮ ᱟᱵᱚ ᱵᱚᱱ ᱯᱟᱲᱟᱣ ᱫᱟᱲᱮᱭᱟᱜᱼᱟ ᱠᱤ ᱱᱚᱝᱠᱟ ᱠᱤ ᱤᱧ ᱢᱟ ᱵᱚᱞ ᱦᱚᱸ ᱵᱟᱹᱧ ᱡᱮᱨᱮᱫ ᱮᱫᱟ᱾ ᱱᱤᱛᱚᱜ ᱡᱟᱦᱟᱸᱭ ᱦᱚᱲ ᱱᱤᱛᱚᱜ ᱡᱟᱦᱟᱸ 40-50 ᱦᱟᱡᱟᱨ ᱛᱮ ᱡᱟᱦᱟᱸ ᱵᱤᱞ ᱛᱟᱦᱮᱸ ᱞᱮᱱᱟ, ᱠᱩᱪ ᱚᱱᱠᱟᱱᱤᱡ ᱟᱵᱚ ᱥᱟᱱᱛᱷᱟᱞ ᱜᱚᱜᱚ ᱛᱟᱠᱚ, ᱵᱟᱵᱟ ᱛᱟᱠᱚ, ᱟᱵᱚ ᱥᱟᱱᱛᱷᱟᱞ ᱯᱚᱨᱤᱵᱟᱨ ᱠᱚ ᱛᱟᱦᱮᱸ ᱞᱮᱱᱟ, ᱡᱟᱦᱟᱸᱭ ᱫᱚ ᱢᱤᱫᱴᱮᱡ ᱵᱚᱞ ᱦᱚᱸ ᱵᱟᱠᱚ ᱡᱩᱞᱮᱫ ᱛᱟᱦᱮᱱᱟ, ᱢᱤᱫᱴᱮᱡ ᱵᱚᱞ ᱦᱚᱸ ᱵᱟᱠᱚ ᱡᱩᱞᱮᱫ ᱛᱟᱦᱮᱱᱟ, ᱞᱮᱠᱤᱱ ᱩᱱᱠᱩᱣᱟᱜ ᱵᱤᱞ ᱛᱤᱱᱟᱹᱜ ᱛᱟᱦᱮᱸ ᱞᱮᱱᱟ? 40 ᱦᱟᱡᱟᱨ᱾ ᱛᱚ ᱩᱱᱠᱩᱣᱟᱜ ᱵᱤᱞ ᱛᱤᱱᱟᱹᱜ ᱛᱟᱦᱮᱸ ᱞᱮᱱᱟ? 70 ᱦᱟᱡᱟᱨ᱾ ᱵᱩᱡᱷᱟᱹᱣ ᱫᱟᱲᱮᱭᱟᱜ ᱵᱚᱱ, ᱱᱚᱣᱟ ᱫᱚ ᱥᱤᱨᱤᱯ ᱚᱨ ᱥᱤᱨᱤᱯ ᱢᱤᱥᱴᱮᱠ ᱠᱟᱱᱟ᱾ ᱟᱵᱚᱣᱟᱜ ᱟᱣᱟᱨᱱᱮᱥ ᱜᱮ ᱠᱟᱹᱢᱤ ᱢᱮᱱᱟᱜᱼᱟ᱾ ᱵᱤᱡᱽᱞᱤ ᱵᱤᱵᱷᱟᱜᱽ ᱫᱚ ᱚᱠᱚᱭ ᱵᱚᱛᱚᱨᱚᱜ ᱨᱮᱱᱟᱜ ᱵᱤᱵᱷᱟᱜᱽ ᱵᱟᱝ ᱠᱟᱱᱟ᱾ ᱟᱵᱚ ᱪᱟᱞᱟᱣ ᱠᱟᱛᱮ ᱰᱟᱭᱨᱮᱠᱴ ᱵᱚᱱ ᱜᱟᱞᱢᱟᱨᱟᱣ ᱫᱟᱲᱮᱭᱟᱜᱼᱟ ᱵᱤᱡᱽᱞᱤ ᱚᱯᱷᱤᱥ ᱨᱮ᱾ ᱟᱵᱚ ᱵᱚᱱ ᱵᱟᱛ ᱫᱟᱲᱮᱭᱟᱜᱼᱟ ᱠᱤ ᱟᱠᱷᱤᱨ ᱪᱮᱫ ᱠᱟᱱᱟ ᱢᱟᱢᱞᱟ ᱛᱤᱱ ᱟᱵᱚ ᱥᱟᱶᱛᱮ ᱡᱟᱦᱟᱱᱟᱜ ᱯᱨᱚᱵᱞᱮᱢ ᱦᱤᱡᱩᱜ ᱠᱟᱱᱟ, ᱚᱱᱟ ᱵᱤᱡᱽᱞᱤ ᱵᱤᱵᱷᱟᱜᱽ ᱨᱮ ᱪᱟᱞᱟᱣ ᱠᱟᱛᱮ ᱟᱵᱚ ᱵᱚᱱ ᱥᱚᱞᱵᱷ ᱫᱟᱲᱮᱭᱟᱜᱼᱟ ᱡᱟᱦᱟᱸ ᱵᱤᱡᱽᱞᱤ ᱠᱷᱚᱱ ᱨᱤᱞᱮᱴᱮᱰ ᱯᱨᱚᱵᱞᱮᱢ ᱢᱮᱱᱟᱜᱼᱟ ᱚᱱᱟ᱾ ᱛᱤᱦᱤᱧ ᱫᱚ ᱡᱟᱢᱟᱱᱟ ᱵᱚᱫᱞᱟᱭᱮᱱᱟ᱾ ᱱᱚᱣᱟ ᱡᱟᱢᱟᱱᱟ ᱨᱮ ᱟᱜᱟᱨ ᱵᱟᱯᱮ ᱵᱮᱸᱜᱮᱫ ᱢᱟᱨᱥᱟᱞ ᱛᱟᱵᱚᱱᱟ, ᱛᱚ ᱦᱚᱲ ᱠᱚ ᱮᱲᱮ ᱵᱚᱱᱟ, ᱫᱤᱠᱩ ᱠᱚ ᱮᱲᱮ ᱵᱚᱱᱟ, ᱟᱵᱚ ᱦᱚᱲ ᱵᱚᱱ ᱮᱲᱮᱪᱚᱜ ᱠᱟᱱᱟ᱾ ᱞᱟᱦᱟ ᱠᱷᱚᱱ ᱜᱮ ᱟᱹᱰᱤ ᱡᱟᱹᱥᱛᱤ ᱵᱚᱱ ᱮᱲᱮᱪᱚᱜ ᱠᱟᱱᱟ, ᱱᱤᱛ ᱦᱚᱸᱠᱚ ᱮᱲᱮ ᱵᱚᱱᱟ᱾ ᱱᱚᱣᱟ ᱢᱚᱛᱚ ᱟᱵᱚᱨᱮᱱ ᱥᱚᱨᱠᱟᱨ ᱟᱵᱚ ᱨᱮᱸᱜᱮᱡ ᱦᱚᱲᱟᱜ ᱥᱛᱷᱤᱛᱤ ᱵᱟᱲᱟᱭ ᱠᱟᱱ ᱛᱟᱦᱮᱱᱟ, ᱡᱟᱦᱟᱸ ᱣᱟᱡᱟ ᱛᱮ ᱟᱵᱚᱣᱟᱜ ᱡᱟᱦᱟᱸ ᱵᱤᱞ ᱢᱮᱱᱟᱜᱼᱟ ᱚᱱᱟᱭ ᱢᱟᱯᱷ ᱠᱮᱫᱟ᱾ ᱟᱨ ᱱᱤᱛᱚᱜ ᱡᱚᱛᱚ ᱦᱚᱲᱟᱜ ᱵᱤᱞ ᱡᱤᱨᱳ ᱢᱮᱱᱟᱜᱼᱟ, ᱞᱮᱠᱤᱱ ᱦᱤᱡᱩᱜ ᱠᱟᱱ ᱥᱟᱞ ᱨᱮ ᱠᱩᱪ ᱦᱚᱲᱟᱜ ᱵᱤᱞ ᱡᱤᱨᱳ ᱫᱚ ᱵᱟᱝ, ᱟᱭᱢᱟ ᱦᱟᱡᱟᱨ ᱨᱮ ᱦᱟᱸᱜ ᱛᱟᱦᱮᱱᱟ᱾ ᱟᱨ ᱚᱱᱟ ᱨᱮᱱᱟᱜ ᱠᱟᱨᱚᱱ ᱫᱚ ᱠᱟᱱᱟ ᱱᱚᱣᱟ ᱠᱚ ᱜᱟᱹᱞᱛᱤ, ᱱᱚᱣᱟ ᱠᱚ ᱢᱤᱥᱴᱮᱠ᱾ ᱥᱳ ᱟᱞᱚᱯᱮ ᱢᱤᱥᱴᱮᱠ ᱛᱟᱵᱚᱱᱟ, ᱱᱚᱣᱟ ᱢᱤᱥᱴᱮᱠ ᱠᱷᱚᱱ ᱵᱟᱧᱪᱟᱜ ᱛᱟᱵᱚᱱ ᱯᱮ᱾ ᱟᱨ ᱱᱚᱣᱟ ᱢᱤᱥᱴᱮᱠ ᱠᱷᱚᱱ ᱡᱟᱵ ᱛᱟᱠ ᱵᱟᱯᱮ ᱵᱟᱧᱪᱟᱜᱼᱟ, ᱛᱟᱵ ᱛᱟᱠ ᱟᱵᱚ ᱥᱟᱱᱛᱷᱟᱞ ᱦᱟᱨᱮᱠ ᱡᱟᱭᱜᱟ ᱨᱮᱠᱚ ᱮᱲᱮ ᱵᱚᱱᱟ᱾ ᱛᱚ ᱛᱤᱦᱤᱧ ᱟᱵᱚᱣᱟᱜ ᱡᱷᱟᱲᱠᱷᱚᱸᱰ ᱨᱮᱫᱚ ᱵᱟᱝ, ᱦᱟᱨᱮᱠ ᱡᱟᱭᱜᱟ ᱨᱮᱜᱮ ᱛᱤᱦᱤᱧ ᱵᱷᱟᱨᱚᱛ ᱨᱮᱱᱟᱜ ᱦᱟᱨᱮᱠ ᱡᱟᱭᱜᱟ ᱨᱮ ᱥᱢᱟᱨᱴ ᱢᱤᱴᱟᱨ ᱞᱟᱜᱟᱜ ᱥᱴᱟᱨᱴ ᱪᱩᱠᱟᱹᱣ ᱠᱟᱱᱟ᱾ ᱟᱨ ᱱᱚᱣᱟ ᱢᱤᱴᱟᱨ ᱟᱹᱰᱤ ᱡᱟᱹᱥᱛᱤ ᱢᱚᱛᱞᱚᱵ ᱴᱨᱟᱱᱥᱯᱟᱨᱮᱱᱥᱤ ᱢᱮᱱᱟᱜᱼᱟ, ᱱᱚᱝᱠᱟ ᱟᱭᱢᱟ ᱜᱟᱱ ᱦᱚᱲ ᱠᱚ ᱢᱮᱱᱫᱟ ᱟᱨ ᱟᱭᱢᱟ ᱜᱟᱱ ᱦᱚᱲ ᱫᱚ ᱱᱚᱣᱟ ᱵᱤᱨᱳᱫᱷ ᱨᱮᱦᱚᱸ ᱢᱮᱱᱟᱜ ᱠᱚᱣᱟ᱾ ᱞᱮᱠᱤᱱ ᱜᱟᱛᱮ ᱠᱚ, ᱛᱤᱦᱤᱧ ᱟᱵᱚ ᱡᱟᱦᱟᱸ ᱥᱟᱱᱛᱷᱟᱞ ᱥᱮ ᱨᱩᱨᱟᱞ ᱮᱨᱤᱭᱟ ᱨᱮ ᱡᱟᱵ ᱟᱵᱚᱣᱟᱜ ᱞᱟᱭᱤᱱ ᱦᱤᱡᱩᱜ ᱠᱟᱱᱟ, ᱡᱟᱵ ᱟᱵᱚᱣᱟᱜ ᱞᱟᱭᱤᱱ ᱨᱮᱱᱟᱜ ᱟᱵᱚ ᱫᱚ ᱱᱚᱰᱮ ᱵᱷᱮᱞᱤᱭᱩ ᱵᱟᱵᱚᱱ ᱵᱩᱡᱷᱟᱹᱣ ᱧᱟᱢ ᱮᱫᱟ᱾ ᱡᱟᱵ ᱞᱟᱭᱤᱱ ᱠᱟᱴᱟᱜ ᱠᱟᱱᱟ, ᱛᱟᱵ ᱱᱚᱣᱟ ᱨᱮᱭᱟᱜ ᱵᱷᱮᱞᱤᱭᱩ ᱵᱚᱱ ᱵᱩᱡᱷᱟᱹᱣ ᱮᱫᱟ, ᱞᱮᱠᱤᱱ ᱡᱟᱵ ᱵᱟᱵᱚᱱ ᱤᱭᱩᱡᱟ, ᱩᱱ ᱥᱚᱢᱚᱭ ᱨᱮ ᱯᱟᱝᱠᱷᱟ ᱵᱚᱱᱫ ᱠᱟᱛᱟ ᱵᱚᱱ ᱯᱮ᱾ ᱡᱟᱵ ᱟᱜᱟᱨ ᱵᱚᱞ ᱨᱮᱱᱟᱜ ᱡᱚᱨᱩᱨᱚᱛ ᱵᱟᱹᱱᱩᱜᱼᱟ, ᱛᱚ ᱩᱱᱨᱮ ᱥᱩᱭᱤᱪ ᱚᱯᱷ ᱠᱟᱛᱟ ᱵᱚᱱ ᱯᱮ᱾ ᱡᱟᱵ ᱠᱳᱭ ᱢᱮᱥᱤᱱ ᱪᱟᱞᱟᱣ ᱨᱮᱱᱟᱜ ᱡᱚᱨᱩᱨᱚᱛ ᱵᱟᱹᱱᱩᱜᱼᱟ, ᱛᱚ ᱩᱱᱨᱮ ᱵᱮᱣᱟᱡᱟ ᱢᱮᱥᱤᱱ ᱟᱞᱚᱯᱮ ᱪᱟᱞᱟᱣ ᱛᱟᱵᱚᱱᱟ᱾ ᱟᱨ ᱵᱟᱝᱠᱷᱟᱱ 200 ᱤᱭᱩᱱᱤᱴ ᱠᱷᱚᱱ ᱟᱜᱟᱨ 1 ᱤᱭᱩᱱᱤᱴ ᱦᱚᱸ ᱡᱟᱫᱟᱜ ᱠᱟᱱᱟ, ᱛᱚ ᱟᱵᱚ ᱟᱭᱢᱟ ᱜᱟᱱ ᱯᱚᱭᱥᱟ ᱦᱮᱡ ᱫᱟᱲᱮᱭᱟᱵᱚᱱᱟ, ᱵᱤᱞ ᱵᱮᱱᱟᱣ ᱫᱟᱲᱮᱭᱟᱛᱟᱵᱚᱱᱟ᱾ ᱛᱚ ᱚᱱᱟᱛᱮ ᱟᱨ ᱱᱤᱛᱚᱜ ᱫᱚ ᱫᱩᱵᱟᱨᱟ ᱢᱟᱯᱷᱚᱜᱼᱟ ᱥᱮ ᱵᱟᱝ ᱢᱟᱯᱷᱚᱜᱼᱟ ᱵᱤᱡᱽᱞᱤ ᱵᱤᱞ, ᱱᱚᱣᱟ ᱫᱚ ᱟᱵᱚ ᱵᱟᱵᱚᱱ ᱵᱟᱲᱟᱭᱟ᱾ ᱞᱮᱠᱤᱱ ᱱᱚᱣᱟ ᱫᱚ ᱡᱟᱹᱨᱩᱲ ᱵᱚᱱ ᱵᱟᱲᱟᱭᱟ ᱠᱤ ᱟᱵᱚᱣᱟᱜ ᱟᱜᱟᱨ ᱵᱤᱞ ᱵᱮᱱᱟᱣ ᱮᱱᱟ, ᱢᱮᱱᱠᱷᱟᱱ ᱵᱤᱵᱷᱟᱜᱽ ᱟᱵᱚ ᱵᱟᱭ ᱤᱠᱟᱹ ᱠᱟᱵᱚᱱᱟ᱾ ᱟᱨ ᱟᱵᱚ ᱯᱚᱭᱥᱟ ᱡᱟᱦᱟᱸ ᱛᱤᱱᱟᱹᱜ ᱜᱮ ᱦᱩᱭᱩᱜ, ᱵᱤᱵᱷᱟᱜᱽ ᱟᱵᱚ ᱠᱷᱚᱱ ᱡᱟᱦᱟᱸ ᱞᱮᱠᱟ ᱛᱮᱦᱚᱸ ᱟᱵᱚ ᱠᱷᱚᱱᱮ ᱦᱟᱛᱟᱣ ᱜᱮᱭᱟ᱾ ᱟᱨ ᱩᱱᱤᱭᱟᱜ ᱠᱟᱢ ᱠᱟᱱᱟ ᱥᱮ ᱩᱱᱤᱭᱟᱜ ᱨᱟᱭᱤᱴᱥ ᱦᱚᱸ ᱵᱟᱱᱟᱜ ᱠᱟᱱᱟ, ᱫᱟᱭᱤᱛᱛᱚ ᱦᱚᱸ ᱵᱟᱱᱟᱜ ᱠᱟᱱᱟ᱾ ᱪᱮᱫᱟᱜ ᱥᱮ ᱩᱱᱤ ᱟᱢ ᱵᱤᱡᱽᱞᱤ ᱮᱢ ᱠᱟᱜ ᱢᱮ, ᱵᱤᱡᱽᱞᱤᱢ ᱡᱩᱞ ᱠᱟᱜᱼᱟ, ᱟᱜᱟᱨ ᱟᱢ ᱵᱟᱢ ᱡᱚᱢᱟᱭᱟ ᱵᱤᱞ, ᱛᱚ ᱟᱹᱰᱤ ᱢᱟᱨᱟᱝ ᱫᱤᱠᱠᱟᱛ ᱨᱮᱢ ᱯᱟᱲᱟᱣ ᱫᱟᱲᱮᱭᱟᱜᱼᱟ, ᱥᱮ ᱟᱢᱟᱜ ᱡᱮᱞ ᱦᱚᱸ ᱦᱩᱭ ᱫᱟᱲᱮᱭᱟᱜᱼᱟ, ᱛᱷᱟᱱᱟ ᱥᱮ ᱯᱩᱞᱤᱥ ᱟᱢ ᱡᱮᱞ ᱦᱚᱸᱠᱚ ᱤᱫᱤ ᱫᱟᱲᱮᱭᱟᱢᱟ᱾ ᱱᱚᱣᱟ ᱦᱚᱸ ᱢᱤᱫᱴᱮᱡ ᱯᱨᱚᱵᱟᱫᱷᱟᱱ ᱢᱮᱱᱟᱜᱼᱟ ᱠᱳᱭ ᱵᱷᱤ ᱵᱤᱵᱷᱟᱜᱽ ᱨᱮ, ᱟᱜᱟᱨ ᱟᱢ ᱱᱚᱝᱠᱟᱢ ᱜᱟᱲᱵᱟᱲᱤᱭᱮᱫᱟ ᱢᱮᱱᱠᱷᱟᱱ᱾ ᱛᱚ ᱱᱚᱣᱟ ᱠᱚ ᱪᱤᱡᱽ ᱟᱯᱮ ᱫᱷᱮᱭᱟᱱ ᱛᱮ ᱫᱚᱦᱚᱭ ᱛᱟᱵᱚᱱ ᱯᱮ᱾ ᱟᱨ ᱢᱤᱫᱴᱮᱡ ᱟᱹᱰᱤ ᱢᱟᱨᱟᱝ ᱤᱢᱯᱚᱨᱴᱮᱱᱴ ᱠᱟᱛᱷᱟ, ᱡᱟᱦᱟᱸ ᱫᱚ ᱞᱟᱜᱽᱵᱷᱟᱜᱽ ᱦᱤᱲᱤᱧᱚᱜ ᱠᱟᱱ ᱛᱟᱦᱮᱱᱟ, ᱟᱨ ᱚᱱᱟ ᱠᱟᱛᱷᱟ ᱫᱚ ᱱᱚᱣᱟ ᱠᱤ ᱟᱜᱟᱨ ᱢᱤᱫᱴᱮᱡ ᱵᱤᱡᱽᱞᱤ ᱛᱟᱨ ᱛᱮᱜᱮ ᱟᱜᱟᱨ ᱢᱟᱱ ᱞᱮᱛᱮ ᱟᱢᱟᱜ ᱚᱲᱟᱜ ᱨᱮ ᱠᱟᱱᱮᱠᱥᱚᱱ ᱟᱢᱮᱢ ᱟᱹᱜᱩ ᱠᱮᱫᱟ, ᱟᱢᱟᱜ ᱚᱲᱟᱜ ᱠᱷᱚᱱ ᱡᱟᱦᱟᱸ ᱛᱟᱭᱚᱢ ᱥᱮᱫ ᱚᱲᱟᱜ ᱢᱮᱱᱟᱜ ᱛᱮ ᱩᱱᱤᱭᱟᱜ ᱛᱟᱨ ᱵᱟᱹᱱᱩᱜ ᱛᱟᱭᱟ ᱟᱨ ᱟᱢᱟᱜ ᱚᱲᱟᱜ ᱠᱷᱚᱱ ᱠᱟᱱᱮᱠᱥᱚᱱ ᱮ ᱦᱟᱛᱟᱣ ᱠᱮᱫᱟ, ᱢᱮᱱᱠᱷᱟᱱ ᱛᱚ ᱚᱱᱟ ᱨᱮᱱᱟᱜ ᱡᱟᱦᱟᱸ ᱛᱤᱱᱟᱹᱜ ᱵᱤᱞ ᱵᱟᱱᱟᱜᱼᱟ, ᱡᱟᱦᱟᱸ ᱛᱤᱱᱟᱹᱜ ᱜᱮ ᱤᱭᱩᱱᱤᱴ ᱵᱟᱱᱟᱜᱼᱟ, ᱚᱱᱟ ᱫᱚ ᱟᱢᱟᱜ ᱨᱮ ᱵᱟᱱᱟᱜᱼᱟ᱾ ᱥᱟᱵᱫᱷᱟᱱ ᱛᱟᱦᱮᱱ ᱛᱟᱵᱚᱱ ᱯᱮ, ᱱᱚᱝᱠᱟ ᱨᱮ ᱮᱱᱠᱷᱟᱱ ᱮᱴᱟᱜ ᱦᱚᱲ ᱯᱷᱟᱭᱫᱟ ᱠᱚ ᱩᱴᱷᱟᱹᱣᱟ ᱟᱨ ᱵᱤᱞ ᱟᱯᱮᱭᱟᱜ ᱧᱩᱛᱩᱢ ᱨᱮ ᱵᱟᱱᱟᱜᱼᱟ, ᱟᱯᱮᱭᱟᱜ ᱠᱚᱱᱡᱩᱢᱟᱨ ᱱᱟᱢᱵᱟᱨ ᱨᱮ ᱵᱟᱱᱟᱜᱼᱟ᱾ ᱟᱨ ᱢᱤᱫᱴᱮᱡ ᱠᱚᱱᱡᱩᱢᱟᱨ ᱱᱟᱢᱵᱟᱨ ᱠᱷᱚᱱ ᱛᱤᱱᱟᱹᱜ ᱠᱟᱱᱮᱠᱥᱚᱱ ᱠᱟᱱᱟ, ᱚᱱᱟ ᱫᱚ ᱱᱤᱛᱚᱜ ᱚᱴᱳᱢᱮᱴᱤᱠᱞᱤ ᱦᱟᱨᱮᱠ ᱪᱤᱡᱽ ᱵᱟᱲᱟᱭᱚᱜᱼᱟ ᱦᱟᱸᱜ᱾ ᱡᱟᱵ ᱥᱢᱟᱨᱴ ᱢᱤᱴᱟᱨ ᱞᱟᱜᱟᱜᱼᱟ, ᱚᱱᱠᱟᱱᱟᱜ ᱠᱩᱪ ᱤᱱᱥᱴᱨᱩᱢᱮᱱᱴ ᱞᱟᱜᱟᱜᱼᱟ, ᱡᱟᱦᱟᱸ ᱨᱮᱫᱚ ᱚᱠᱟ ᱠᱷᱚᱱ ᱛᱤᱱᱟᱹᱜ ᱞᱳᱰ ᱦᱤᱡᱩᱜ ᱠᱟᱱᱟ, ᱚᱠᱟᱴᱟᱜ ᱠᱚᱱᱡᱩᱢᱟᱨ ᱱᱟᱢᱵᱟᱨ ᱠᱷᱚᱱ ᱥᱮ ᱚᱠᱟᱴᱟᱜ ᱦᱟᱣᱩᱥ ᱱᱟᱢᱵᱟᱨ ᱠᱷᱚᱱ ᱥᱮ ᱢᱤᱴᱟᱨ ᱱᱟᱢᱵᱟᱨ ᱠᱷᱚᱱ ᱛᱤᱱᱟᱹᱜ ᱞᱳᱰ ᱦᱤᱡᱩᱜ ᱠᱟᱱᱟ, ᱦᱟᱨᱮᱠ ᱪᱤᱡᱽ ᱴᱨᱟᱱᱥᱯᱟᱨᱮᱱᱥᱤ ᱯᱟᱛᱟ ᱪᱟᱞᱟᱜ ᱠᱟᱱᱟ᱾ ᱱᱤᱛᱚᱜ ᱤᱱᱟᱹᱜ ᱫᱚ ᱠᱮᱯᱟᱥᱤᱴᱤ ᱥᱮ ᱵᱚᱱ ᱢᱮᱱ ᱫᱟᱲᱮᱭᱟᱜᱼᱟ, ᱤᱱᱟᱹᱜ ᱰᱮᱵᱷᱞᱚᱯᱢᱮᱱᱴ ᱫᱚ ᱱᱚᱣᱟ ᱵᱤᱵᱷᱟᱜᱽ ᱨᱮᱦᱚᱸ ᱦᱩᱭ ᱪᱩᱠᱟᱹᱣ ᱠᱟᱱᱟ᱾ ᱛᱚ ᱚᱱᱟᱛᱮ ᱥᱟᱵᱫᱷᱟᱱ ᱛᱟᱦᱮᱱ ᱛᱟᱵᱚᱱ ᱯᱮ ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱦᱚᱲ ᱛᱟᱠ ᱡᱟᱹᱨᱩᱲ ᱯᱮ ᱥᱮᱭᱟᱨ ᱛᱟᱵᱚᱱᱟ, ᱪᱮᱫᱟᱜ ᱥᱮ ᱡᱚᱛᱚ ᱦᱚᱲ ᱠᱚ ᱵᱟᱲᱟᱭ ᱢᱟ ᱠᱤ ᱱᱚᱣᱟ ᱡᱟᱦᱟᱸ ᱞᱟᱭᱤᱱ ᱠᱷᱚᱱ ᱨᱤᱞᱮᱴᱮᱰ ᱱᱚᱣᱟ ᱨᱮᱫᱚ ᱡᱚᱛᱚ ᱪᱤᱡᱽ ᱠᱞᱤᱭᱟᱨ ᱦᱩᱭ ᱪᱩᱠᱟᱹᱣ ᱠᱟᱱᱟ᱾ ᱟᱜᱟᱨ ᱡᱟᱦᱟᱸ ᱞᱮᱠᱟ ᱟᱯᱮ ᱫᱚ ᱠᱚᱢᱟᱨᱥᱤᱭᱟᱞ ᱢᱟᱱ ᱞᱮᱛᱮ ᱯᱮ ᱤᱭᱩᱡᱽ ᱫᱟ, ᱠᱚᱢᱟᱨᱥᱤᱭᱟᱞ ᱨᱮᱱᱟᱜ ᱫᱚ ᱠᱳᱭ ᱢᱟᱯ ᱵᱟᱹᱱᱩᱜᱼᱟ᱾ ᱠᱚᱢᱟᱨᱥᱤᱭᱟᱞ ᱨᱮᱭᱟᱜ ᱫᱚ ᱵᱤᱞ ᱡᱟᱢᱟ ᱦᱩᱭᱩᱜᱼᱟ, ᱛᱚ ᱦᱩᱭᱩᱜ ᱜᱮᱭᱟ᱾ ᱟᱨ ᱠᱚᱢᱟᱨᱥᱤᱭᱟᱞ ᱨᱮᱱᱟᱜ ᱵᱤᱞ ᱫᱚ ᱱᱮᱛᱟᱨ ᱟᱭᱢᱟ ᱢᱟᱫᱽᱫᱷᱚᱢ ᱛᱮᱵᱚᱱ ᱡᱚᱢᱟ ᱫᱟᱲᱮᱭᱟᱜᱼᱟ, ᱡᱮᱭᱥᱮ ᱠᱤ ᱟᱵᱚᱣᱟᱜ ᱚᱱᱞᱟᱭᱤᱱ ᱪᱟᱞᱟᱣ ᱠᱟᱛᱮ ᱵᱚᱱ ᱡᱚᱢᱟ ᱫᱟᱲᱮᱭᱟᱜᱼᱟ, ᱚᱯᱷᱞᱟᱭᱤᱱ ᱪᱟᱞᱟᱣ ᱠᱟᱛᱮ ᱵᱚᱱ ᱡᱚᱢᱟ ᱫᱟᱲᱮᱭᱟᱜᱼᱟ, ᱢᱳᱵᱟᱭᱤᱞ ᱛᱮᱦᱚᱸ ᱵᱚᱱ ᱡᱚᱢᱟ ᱫᱟᱲᱮᱭᱟᱜᱼᱟ᱾ ᱟᱜᱟᱨ ᱚᱱᱠᱟ ᱜᱮ ᱰᱚᱢᱮᱥᱴᱤᱠ ᱨᱮᱱᱟᱜ ᱦᱚᱸ ᱟᱜᱟᱨ ᱵᱤᱞ ᱦᱮᱡ ᱠᱟᱱᱟ, 200 ᱤᱭᱩᱱᱤᱴ ᱠᱷᱚᱱ ᱠᱟᱹᱭ ᱵᱟᱨ ᱡᱟᱫᱟ ᱦᱩᱭ ᱠᱟᱱᱟ, ᱢᱮᱱᱠᱷᱟᱱ ᱫᱚ ᱜᱟᱹᱞᱛᱤ ᱛᱮᱦᱚᱸ ᱡᱟᱫᱟ ᱦᱩᱭ ᱠᱟᱱᱟ, ᱢᱮᱱᱠᱷᱟᱱ ᱚᱱᱟ ᱨᱮᱭᱟᱜ ᱵᱤᱞ ᱡᱚᱞᱫᱤ ᱠᱷᱚᱱ ᱡᱚᱞᱫᱤ ᱯᱮ ᱛᱟᱵᱚᱱ ᱯᱮ᱾ ᱟᱨ ᱱᱚᱝᱠᱟᱱᱟᱜ ᱢᱤᱫ ᱫᱤᱱ ᱚᱱᱠᱟ ᱵᱟᱝ ᱦᱩᱭᱩᱜ ᱢᱟ ᱠᱤ ᱢᱤᱫ ᱫᱤᱱ ᱟᱭᱢᱟ ᱜᱟᱱ ᱦᱟᱡᱟᱨ ᱨᱮ ᱚᱱᱟ ᱯᱚᱭᱥᱟ ᱵᱟᱫᱞᱟᱜ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱨ ᱱᱚᱣᱟ ᱡᱟᱱᱠᱟᱨᱤ ᱛᱤᱱᱟᱹᱜ ᱤᱱᱯᱷᱚᱨᱢᱮᱴᱤᱵᱷ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱚᱣᱟ ᱨᱮ ᱛᱤᱱᱟᱹᱜ ᱡᱟᱱᱠᱟᱨᱤ ᱢᱮᱱᱟᱜᱼᱟ, ᱡᱚᱛᱚ ᱜᱮ ᱟᱹᱰᱤ ᱤᱢᱯᱚᱨᱴᱮᱱᱴ ᱡᱟᱱᱠᱟᱨᱤ ᱠᱟᱱᱟ᱾ ᱟᱨ ᱡᱚᱛᱚ ᱦᱚᱲ ᱴᱷᱮᱱ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱱ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱡᱚᱦᱟᱨ᱾